ᱡᱚᱦᱟᱨ ᱜᱮ ᱥᱟᱱᱟᱢ ᱠᱚ᱾ ᱱᱚᱜᱼᱚᱭ ᱛᱮᱦᱮᱧ ᱱᱚᱣᱟ ᱥᱮᱪᱮᱫ ᱛᱟᱨᱟᱥ ᱚᱯᱷᱤᱥᱤᱭᱟᱞ ᱤᱭᱩᱴᱤᱭᱩᱵ ᱪᱮᱱᱮᱞ ᱯᱟᱦᱴᱟ ᱠᱷᱚᱱ ᱟᱯᱮ ᱠᱚ ᱥᱟᱹᱜᱩᱱ ᱫᱟᱨᱟᱢ ᱦᱩᱭᱩᱜ ᱠᱟᱱᱟ᱾ ᱟᱯᱮ ᱯᱮ ᱵᱟᱲᱟᱭ ᱛᱟᱵᱚᱱᱟ ᱡᱮ ᱱᱚᱣᱟ ᱠᱞᱟᱥ 10 ᱨᱮᱱᱟᱜ ᱥᱟᱱᱛᱟᱲᱤ ᱥᱟᱵᱡᱮᱠᱴ ᱨᱮ ᱟᱱᱟᱴ ᱧᱩᱛᱩᱢᱟᱱ ᱢᱤᱫᱴᱮᱱ ᱠᱟᱹᱦᱱᱤ ᱢᱮᱱᱟᱜ ᱟᱠᱟᱫᱟ᱾ ᱚᱱᱟ ᱠᱟᱹᱦᱱᱤ ᱨᱮᱱ ᱚᱱᱚᱞᱤᱭᱟᱹ ᱫᱚ ᱦᱩᱭᱩᱜ ᱠᱟᱱᱟᱭ, ᱛᱮᱦᱮᱧ ᱩᱱᱤ ᱟᱵᱚ ᱥᱟᱢᱟᱝ ᱨᱮᱜᱮ ᱱᱚᱰᱮ ᱟᱹᱜᱩ ᱦᱩᱭ ᱠᱟᱱᱟ, ᱥᱮᱴᱮᱨ ᱢᱮᱱᱟᱭ ᱠᱟᱫᱮᱭᱟ᱾ ᱩᱱᱤ ᱴᱷᱮᱱ ᱠᱷᱚᱱᱟᱜ ᱜᱮ ᱩᱱᱤᱭᱟᱜ ᱩᱯᱨᱩᱢ ᱥᱟᱶᱛᱮ ᱩᱱᱤᱭᱟᱜ ᱠᱤᱪᱷᱩ ᱵᱟᱭᱳᱰᱟᱴᱟ ᱦᱚᱸ ᱟᱡ ᱮ ᱞᱟᱹᱭ ᱟᱵᱚᱱᱟ᱾ ᱡᱚᱦᱟᱨ ᱜᱮ᱾ ᱦᱮᱸ, ᱡᱚᱦᱟᱨ ᱜᱮ ᱜᱚᱢᱠᱮ᱾ ᱱᱚᱣᱟ ᱥᱮᱪᱮᱫ ᱛᱟᱨᱟᱥ ᱚᱯᱷᱤᱥᱤᱭᱟᱞ ᱨᱮᱱ ᱠᱟᱹᱢᱤᱭᱟᱹ ᱠᱚ ᱥᱟᱱᱟᱢ ᱠᱚᱜᱮ ᱜᱩᱱ ᱢᱟᱱᱚᱛ ᱡᱚᱦᱟᱨ᱾ ᱟᱨ ᱡᱟᱦᱟᱸᱭ ᱠᱚ ᱧᱮᱞ ᱮᱫᱟ, ᱧᱮᱧᱮᱞᱤᱭᱟᱹ ᱠᱚ ᱴᱷᱮᱱ ᱤᱧᱟᱹᱜ ᱢᱟᱱᱚᱛ ᱡᱚᱦᱟᱨ ᱪᱟᱞ ᱠᱟᱛᱮ, ᱤᱧ ᱵᱟᱹᱵᱩᱲᱤᱡ ᱡᱟᱦᱟᱸ ᱩᱰᱟᱹᱝ ᱜᱟᱜ ᱜᱟᱵᱟᱱ ᱠᱟᱛᱮ ᱱᱚᱜᱼᱚᱭ ᱦᱟᱸᱜ ᱵᱚᱱ ᱯᱟᱲᱦᱟᱣ ᱮᱫᱟ, ᱥᱮᱵᱚᱱ ᱧᱮᱞ ᱮᱫᱟ, ᱚᱱᱟ ᱠᱷᱚᱱ ᱜᱮ ᱤᱧ ᱦᱟᱸᱜ ᱛᱮᱦᱮᱧ ᱱᱚᱜᱼᱚᱭ ᱥᱮᱴᱮᱨ ᱢᱤᱱᱟᱹᱧᱟ, ᱥᱮ ᱛᱮᱦᱮᱧ ᱱᱚᱣᱟ ᱨᱮᱧ ᱨᱚᱲ ᱮᱫᱟ᱾ ᱤᱧᱟᱹᱜ ᱧᱩᱛᱩᱢ ᱫᱚ ᱢᱚᱱᱰᱚᱞ ᱥᱚᱨᱮᱱ, ᱟᱛᱳ ᱫᱚ ᱦᱮᱞᱟᱠᱟᱴᱟ, ᱯᱳᱥᱴ ᱚᱯᱷᱤᱥ ᱫᱚ ᱫᱮᱭᱟᱥᱤ, ᱛᱷᱟᱱᱟ ᱫᱚ ᱵᱤᱱᱯᱩᱨ, ᱟᱨ ᱡᱮᱞᱟ ᱫᱚ ᱡᱷᱟᱲᱜᱨᱟᱢ᱾ ᱤᱧ ᱫᱚ ᱥᱟᱜᱮᱱ ᱯᱤᱲ ᱟᱣᱛᱟ ᱨᱮ ᱥᱤᱞᱫᱟᱹ ᱢᱩᱞᱩᱠ᱾ ᱟᱨ ᱱᱤᱛᱚᱜ ᱫᱚ ᱱᱟᱞᱦᱟ ᱛᱩᱢᱟᱹᱞ ᱫᱟᱹᱧ ᱥᱟᱱᱛᱟᱲᱤ ᱢᱟᱪᱮᱫ ᱞᱮᱠᱟ ᱠᱟᱛᱮ ᱜᱮ, ᱵᱟᱦᱤᱨᱜᱨᱟᱢ KB ᱦᱟᱭ ᱥᱠᱩᱞ, ᱡᱟᱦᱟᱸ ᱫᱚ ᱡᱟᱢᱵᱚᱱᱤ ᱨᱮ ᱢᱮᱱᱟᱜ, ᱚᱱᱟ ᱫᱚ ᱡᱷᱟᱲᱜᱨᱟᱢ ᱨᱮᱜᱮ ᱠᱟᱱᱟ᱾ ᱱᱤᱛᱚᱜ ᱦᱟᱸᱜ ᱱᱤᱝᱠᱟᱹᱱᱟᱜ ᱤᱧᱟᱹᱜ ᱠᱷᱟᱴᱚ ᱩᱯᱨᱩᱢ ᱫᱚ᱾ ᱟᱪᱪᱷᱟ, ᱥᱚᱨᱮᱱ ᱜᱚᱢᱠᱮ, ᱱᱚᱣᱟ ᱡᱟᱦᱟᱸ ᱟᱱᱟᱴ ᱠᱟᱹᱦᱱᱤ ᱚᱞ ᱟᱠᱟᱫ ᱫᱚ, ᱱᱚᱣᱟ ᱢᱟ ᱢᱟᱱᱮ 2019 ᱥᱟᱞᱨᱮ ᱠᱳᱵᱷᱤᱰ ᱥᱚᱢᱚᱭ ᱦᱚᱸ ᱱᱚᱣᱟ ABP news channel ᱨᱮ ᱩᱪᱷᱟᱹᱱ ᱞᱮᱱᱟ ᱮᱵᱚᱝ ᱚᱱᱟᱨᱮ ᱠᱤᱪᱷᱩᱜᱟᱱ ᱠᱟᱛᱷᱟ ᱫᱚᱢ ᱞᱟᱹᱭ ᱠᱟᱫᱟ᱾ ᱟᱨᱦᱚᱸ ᱟᱞᱮ ᱟᱹᱰᱤ ᱵᱟᱰᱟᱭ ᱥᱟᱱᱟᱭᱮᱫ ᱞᱮᱭᱟ ᱡᱮ ᱱᱚᱣᱟ ᱡᱟᱦᱟᱸ ᱟᱱᱟᱴ ᱠᱟᱹᱦᱱᱤ ᱚᱞ ᱟᱠᱟᱫ ᱛᱟᱵᱚᱱᱟ, ᱱᱚᱣᱟ ᱫᱚ ᱚᱠᱟ ᱫᱤᱥᱟᱹ ᱠᱟᱛᱮ ᱱᱚᱣᱟ ᱟᱢᱟᱜ ᱵᱷᱟᱵᱽᱱᱟ ᱨᱮ ᱦᱮᱡ ᱮᱱᱟ? ᱟᱨ ᱱᱚᱣᱟ ᱠᱟᱹᱦᱱᱤ ᱛᱟᱞᱟᱛᱮ ᱟᱢ ᱥᱚᱢᱟᱡᱽ ᱨᱮ ᱪᱮᱫ ᱥᱤᱠᱷᱟᱹᱣ ᱯᱟᱲᱦᱟᱣ ᱨᱮᱱᱟᱜ ᱮᱢ ᱥᱟᱸᱫᱮᱥ ᱮᱢ ᱪᱟᱞ ᱟᱵᱚᱱ ᱠᱟᱱᱟ? ᱱᱚᱣᱟ ᱡᱟᱦᱟᱸ ᱵᱚᱱ ᱯᱟᱲᱦᱟᱣ ᱮᱫᱟ, 10 ᱡᱚᱱ ᱨᱮᱱ ᱯᱟᱹᱴᱷᱩᱣᱟᱹ ᱠᱚ ᱡᱟᱦᱟᱸ ᱠᱚ ᱯᱟᱲᱦᱟᱣᱮᱫ ᱛᱟᱵᱚᱱᱟ, ᱟᱨ ᱮᱴᱟᱜ ᱯᱚᱛᱚᱵ ᱠᱚᱨᱮ ᱦᱚᱸ ᱪᱷᱟᱯᱟ ᱟᱠᱟᱱ ᱜᱮᱭᱟ, ᱢᱮᱜᱟᱡᱤᱱ ᱠᱚᱨᱮ ᱦᱚᱸ᱾ ᱡᱟᱦᱟᱸᱭ ᱠᱚᱠᱚ ᱯᱟᱲᱦᱟᱣ ᱠᱟᱫᱟ, ᱧᱮᱞ ᱟᱠᱟᱫ ᱜᱮᱭᱟ ᱠᱚ᱾ ᱢᱮᱱᱠᱷᱟᱱ ᱱᱚᱣᱟ ᱡᱟᱦᱟᱸ ᱟᱱᱟᱴ ᱠᱟᱹᱦᱱᱤ ᱠᱟᱱᱟ, ᱱᱚᱣᱟ ᱨᱮ, ᱱᱚᱣᱟ ᱜᱮ ᱠᱷᱟᱴᱚ ᱛᱮ ᱪᱮᱫ ᱤᱧ ᱞᱟᱹᱭᱟ ᱡᱮ ᱱᱚᱣᱟ ᱠᱟᱹᱦᱱᱤ ᱨᱮᱭᱟᱜ ᱢᱩᱞ ᱵᱤᱥᱚᱭ ᱪᱮᱫ ᱠᱟᱱᱟ? ᱱᱚᱣᱟ ᱡᱟᱭᱜᱟ ᱨᱮ ᱟᱵᱚ ᱡᱟᱦᱟᱸ ᱟᱛᱳ ᱚᱲᱟᱜ ᱠᱚᱨᱮ ᱢᱮᱱᱟᱜ ᱵᱚᱱᱟ, ᱟᱛᱳ ᱚᱲᱟᱜ ᱨᱮ ᱟᱨ ᱥᱚᱦᱚᱨ ᱵᱟᱡᱟᱨ ᱨᱮ, ᱱᱚᱣᱟ ᱫᱚ ᱡᱟᱦᱟᱸ ᱜᱮᱵᱚᱱ ᱩᱭᱦᱟᱹᱨᱟ, ᱱᱚᱣᱟ ᱫᱚ ᱡᱟᱦᱟᱸ ᱫᱚ ᱥᱮᱨᱢᱟ ᱟᱨ ᱚᱛ ᱞᱮᱠᱟᱱᱟᱜ ᱠᱟᱛᱷᱟ ᱠᱟᱱ ᱜᱮᱭᱟ᱾ ᱡᱟᱦᱟᱸ ᱫᱚ ᱟᱛᱳ ᱚᱲᱟᱜ ᱨᱮᱱ ᱡᱟᱦᱟᱸᱭ ᱦᱚᱲ, ᱩᱱᱤ ᱫᱚ ᱵᱟᱡᱟᱨ ᱨᱮᱭᱟᱜ ᱫᱚ ᱵᱟᱭ ᱵᱩᱡᱽ ᱫᱟᱲᱮᱭᱟᱜ ᱜᱮᱭᱟ᱾ ᱟᱨ ᱩᱱ ᱚᱠᱛᱚ ᱨᱮᱭᱟᱜ ᱠᱟᱱᱟ ᱡᱟᱦᱟᱸ ᱫᱚ ᱟᱵᱚ ᱥᱟᱱᱛᱟᱲᱤ ᱯᱟᱹᱨᱥᱤ, ᱡᱟᱦᱟᱸ ᱫᱚ ᱚᱱᱮ ᱦᱟᱞᱮ ᱜᱮ 8 ᱨᱮᱱᱟᱜ ᱛᱷᱚᱠ ᱨᱮ ᱥᱮᱞᱮᱫ ᱜᱚᱫ ᱟᱠᱟᱱᱟ᱾ ᱤᱱᱟᱹ ᱛᱟᱭᱚᱢᱟᱜ ᱱᱚᱜᱼᱚ ᱱᱚᱣᱟ ᱠᱟᱹᱦᱱᱤ ᱠᱚ ᱠᱟᱱᱟ ᱦᱟᱸᱜ᱾ ᱚᱱᱟ ᱞᱟᱦᱟ ᱨᱮᱱᱟᱜ ᱡᱟᱦᱟᱸ ᱜᱷᱚᱴᱚᱱᱟ ᱠᱚ ᱦᱩᱭ ᱟᱠᱟᱱᱟ, ᱚᱱᱟ ᱠᱷᱚᱱ ᱜᱮ ᱦᱮᱡ ᱟᱠᱟᱱᱟ᱾ ᱮᱱᱛᱮ ᱨᱮᱦᱚᱸ ᱱᱚᱜᱼᱚ ᱱᱚᱣᱟ ᱡᱟᱦᱟᱸ ᱱᱚᱰᱮ ᱥᱟᱵ ᱨᱟᱠᱟᱵ ᱢᱮᱱᱟᱜᱼᱟ, ᱱᱚᱰᱮ ᱫᱚ ᱱᱚᱜᱼᱚ ᱱᱚᱣᱟ ᱢᱤᱫᱴᱮᱱ ᱜᱷᱟᱨᱚᱸᱡᱽ ᱢᱮᱱᱟᱜᱼᱟ᱾ ᱚᱱᱟ ᱩᱱᱠᱩᱣᱟᱜ ᱜᱷᱟᱨᱚᱸᱡᱽ ᱢᱮᱱᱟᱜᱼᱟ, ᱚᱱᱟ ᱜᱷᱟᱨᱚᱸᱡᱽ ᱞᱮᱠᱟ ᱠᱟᱛᱮ ᱜᱮ ᱱᱚᱰᱮ ᱡᱟᱦᱟᱸ ᱠᱚ ᱟᱠᱚᱣᱟᱜ ᱢᱮᱱᱟᱜ ᱟᱠᱟᱫ ᱠᱚᱣᱟ, ᱚᱸᱰᱮ ᱢᱤᱫ ᱦᱚᱲ ᱡᱟᱦᱟᱸ ᱫᱚ ᱢᱮᱱᱟᱭᱟ ᱨᱟᱜᱽᱫᱟ ᱜᱷᱟᱨᱚᱸᱡᱽ ᱠᱟᱱᱟ᱾ ᱨᱟᱜᱽᱫᱟ ᱟᱨ ᱟᱹᱠᱤᱱ ᱯᱟᱱᱚ ᱥᱤ ᱯᱩᱨᱩᱥ, ᱩᱱᱠᱤᱱᱟᱜ ᱜᱷᱟᱨᱚᱸᱡᱽ ᱠᱷᱚᱱ ᱜᱮ ᱟᱠᱚ ᱠᱚᱞᱮ ᱵᱟᱞᱮ, ᱡᱟᱦᱟᱸ ᱫᱚ ᱯᱮᱭᱟ ᱠᱚᱲᱟ ᱟᱨ ᱯᱮᱭᱟ ᱠᱩᱲᱤ, ᱩᱱᱠᱩ ᱠᱚ ᱚᱸᱰᱮ ᱠᱚ ᱩᱯᱮᱞ ᱟᱠᱟᱱᱟ ᱟᱹᱠᱤᱱ ᱛᱟᱞᱟ ᱠᱷᱚᱱ᱾ ᱛᱟᱦᱞᱮ ᱩᱱᱠᱩ ᱜᱮ ᱚᱱᱟ ᱨᱤᱱᱤᱡ ᱢᱩᱪᱟᱹᱫ ᱩᱛᱟᱹᱨᱤᱡ ᱫᱚ ᱦᱩᱭᱩᱜ ᱠᱟᱱᱟ ᱥᱤᱫᱚᱢ, ᱡᱟᱦᱟᱸ ᱫᱚ ᱚᱱᱟ ᱵᱟᱲᱮᱰᱤ ᱟᱛᱳ ᱨᱮᱱ ᱠᱟᱱᱟ ᱠᱚ᱾ ᱱᱚᱣᱟ ᱢᱤᱫᱴᱮᱱ ᱟᱛᱳ ᱚᱲᱟᱜ ᱨᱮᱱᱟᱜ ᱥᱟᱵ ᱨᱟᱠᱟᱵ ᱢᱮᱱᱟᱜ ᱟᱠᱟᱫᱟ᱾ ᱟᱨ ᱱᱩᱭ ᱡᱟᱦᱟᱸ ᱥᱤᱫᱚᱢ ᱢᱮᱱᱟᱭᱟ, ᱥᱤᱫᱚᱢ ᱫᱚ ᱢᱤᱫᱴᱮᱱ ᱦᱩᱭᱩᱜ ᱠᱟᱱᱟ, ᱩᱱᱤ ᱫᱚ ᱰᱮᱢᱳ ᱠᱟᱱᱟᱭ᱾ ᱪᱮᱫ ᱞᱮᱠᱟ? ᱥᱤᱫᱚᱢ ᱫᱚ ᱤᱧ ᱦᱚᱸ ᱠᱟᱹᱱᱟᱹᱧ, ᱟᱢ ᱦᱚᱸ ᱠᱟᱱᱟᱢ, ᱡᱟᱦᱟᱸᱭ ᱠᱟᱱᱟᱭ ᱩᱱᱤ ᱦᱚᱸ ᱠᱟᱱᱟᱭ, ᱡᱟᱦᱟᱸᱭ ᱯᱟᱲᱦᱟᱜ ᱠᱟᱱᱟᱭ ᱩᱱᱤ ᱦᱚᱸ ᱢᱤᱫᱴᱟᱝ ᱥᱤᱫᱚᱢ ᱠᱟᱱ ᱜᱮᱭᱟ᱾ ᱱᱚᱰᱮ ᱫᱚ ᱢᱤᱫᱴᱟᱝ ᱪᱚᱨᱤᱛ ᱠᱟᱱᱟ, ᱧᱮᱞ ᱧᱟᱢ ᱠᱚᱣᱟ ᱥᱤᱫᱚᱢ ᱛᱟᱞᱟ ᱛᱮᱜᱮ ᱢᱤᱫᱴᱮᱱ ᱡᱚᱛᱚ ᱜᱮ᱾ ᱛᱟᱦᱞᱮ ᱱᱚᱰᱮ ᱡᱟᱦᱟᱸ ᱜᱷᱟᱨᱚᱸᱡᱽ ᱥᱟᱵ ᱨᱟᱠᱟᱵ ᱢᱮᱱᱟᱜ ᱫᱚ ᱢᱤᱫᱴᱮᱱ ᱟᱛᱳ ᱚᱲᱟᱜ ᱨᱮᱭᱟᱜ, ᱡᱟᱦᱟᱸ ᱫᱚ ᱫᱤᱱ ᱠᱚ ᱠᱟᱹᱢᱤᱭᱮᱫᱟ ᱟᱨ ᱠᱚ ᱡᱚᱢ ᱮᱫᱟ, ᱡᱟᱦᱟᱸ ᱫᱚ ᱵᱟᱭ ᱠᱟᱹᱢᱤ ᱞᱮᱠᱷᱟᱱ ᱟᱡ ᱚᱱᱟ ᱪᱩᱞᱦᱟᱹ ᱨᱮ ᱱᱚᱣᱟ ᱴᱩᱠᱩᱡ ᱵᱟᱝ ᱪᱚᱸᱫᱟᱜᱼᱟ᱾ ᱚᱱᱟ ᱞᱮᱠᱟᱱ ᱠᱟᱛᱮ ᱩᱱᱠᱩ ᱡᱟᱦᱟᱸᱭ ᱟᱨ ᱮᱴᱟᱜ ᱠᱚ ᱡᱟᱦᱟᱸ ᱠᱚ ᱢᱮᱱᱟᱜ ᱟᱠᱟᱫ ᱠᱚᱣᱟ, ᱟᱡᱨᱮᱱ ᱦᱚᱯᱚᱱ ᱠᱚ, ᱦᱚᱯᱚᱱ ᱮᱨᱟ ᱠᱚ ᱛᱟᱹᱠᱤᱱ, ᱩᱱᱠᱤᱱ ᱫᱚ ᱜᱩᱯᱤ ᱠᱟᱹᱲᱢᱤ ᱠᱟᱛᱮ ᱠᱤᱱ ᱮᱴᱟᱜ ᱨᱮᱠᱤᱱ ᱥᱟᱢᱡᱷᱟᱣ ᱟᱠᱟᱫ ᱠᱚᱣᱟ, ᱡᱟᱦᱟᱸ ᱠᱟᱨᱚᱱ ᱛᱮ ᱡᱟᱦᱟᱸ ᱫᱚ ᱟᱠᱚᱣᱟᱜ ᱚᱱᱟ ᱠᱷᱚᱱ ᱜᱮ, ᱫᱩᱢᱦᱟᱹ ᱠᱷᱚᱱ ᱜᱮ ᱱᱚᱜᱼᱚ ᱱᱚᱣᱟ ᱡᱟᱦᱟᱸ ᱟᱠᱚᱣᱟᱜ ᱜᱷᱟᱨᱚᱸᱡᱽ ᱪᱟᱞᱟᱜ ᱠᱟᱱᱟ᱾ ᱚᱱᱟ ᱫᱩᱢᱦᱟᱹ ᱦᱳᱲᱳ ᱠᱷᱚᱱ᱾ ᱫᱩᱢᱦᱟᱹ ᱦᱳᱲᱳ ᱠᱷᱚᱱ ᱜᱮ᱾ ᱛᱟᱦᱞᱮ ᱱᱤᱝᱠᱟᱹ ᱠᱟᱛᱮ ᱱᱩᱠᱤᱱ ᱫᱚ ᱦᱟᱸᱜ ᱠᱤᱱ ᱪᱟᱞᱟᱣ ᱮᱫᱟ ᱥᱚᱝᱥᱟᱨ ᱨᱮᱭᱟᱜ, ᱟᱨ ᱢᱩᱪᱟᱹᱫ ᱨᱮ ᱠᱤᱱ ᱩᱭᱦᱟᱹᱨ ᱠᱮᱜᱼᱟ, ᱟᱨ ᱱᱩᱭ ᱡᱟᱦᱟᱸ ᱨᱟᱜᱽᱫᱟ ᱩᱭᱦᱟᱹᱨ ᱢᱮᱱᱟᱜ ᱛᱟᱭ ᱡᱮ ᱥᱮᱪᱮᱫ ᱜᱮ ᱞᱟᱦᱟ ᱥᱮᱫ ᱤᱫᱤᱭᱟ᱾ ᱢᱮᱱᱠᱷᱟᱱ ᱱᱚᱰᱮ ᱧᱮᱞᱚᱜ ᱠᱟᱱᱟ ᱡᱮ ᱥᱮᱪᱮᱫ ᱠᱟᱛᱮ ᱪᱮᱫ ᱦᱩᱭᱩᱜᱼᱟ? ᱴᱟᱠᱟ ᱯᱚᱭᱥᱟ ᱞᱟᱹᱠᱛᱤᱜ ᱠᱟᱱᱟ, ᱛᱚ ᱚᱠᱟᱨᱮᱢ ᱧᱟᱢᱟ? ᱨᱮᱸᱜᱮᱡ ᱦᱚᱲ ᱵᱟᱢ ᱫᱟᱲᱮᱭᱟᱜᱼᱟ, ᱪᱟᱥ ᱨᱮᱦᱚᱸ ᱵᱟᱝ ᱛᱤᱱᱟᱹᱜ ᱦᱩᱭᱩᱜ᱾ ᱱᱤᱝᱠᱟᱹ ᱠᱟᱛᱮ ᱜᱮ ᱚᱱᱟ ᱛᱟᱞᱟ ᱠᱷᱚᱱ ᱜᱮ ᱱᱚᱜᱼᱚᱭ ᱡᱟᱦᱟᱸ ᱥᱤᱫᱚᱢ ᱫᱚᱠᱤᱱ ᱯᱟᱲᱦᱟᱣ ᱦᱚᱪᱚᱭᱮᱭᱟ ᱠᱤᱱ, ᱢᱚᱱᱮ ᱠᱮᱫᱟ ᱡᱮ ᱯᱟᱲᱦᱟᱣ ᱦᱚᱪᱚᱭ ᱦᱩᱭᱩᱜᱼᱟ᱾ ᱪᱮᱛᱟᱱ ᱞᱟᱯᱷᱟᱝ ᱥᱮᱫ ᱠᱤᱱ ᱞᱟᱦᱟ ᱦᱚᱪᱚᱭᱟ ᱠᱤᱱ ᱢᱚᱱᱮ ᱠᱮᱫᱟ᱾ ᱱᱤᱝᱠᱟᱹ ᱠᱟᱛᱮ ᱜᱮ ᱱᱩᱭ ᱡᱟᱦᱟᱸ ᱛᱟᱞᱟ ᱠᱷᱚᱱ ᱜᱮ ᱟᱹᱠᱤᱱᱟᱜ ᱢᱤᱫᱴᱮᱱ ᱠᱩᱠᱢᱩ ᱠᱤᱱ ᱥᱟᱹᱨᱤ ᱦᱚᱪᱚᱭᱟ, ᱡᱮ ᱱᱚᱣᱟ ᱢᱟᱨᱥᱟᱞ ᱰᱟᱦᱟᱨ ᱛᱮ ᱟᱠᱚᱣᱟᱜ ᱜᱷᱟᱨᱚᱸᱡᱽ ᱨᱮᱦᱚᱸ ᱢᱤᱫᱴᱟᱝ ᱡᱳᱞᱳᱜ ᱤᱯᱤᱞ ᱢᱤᱫᱴᱟᱝ ᱛᱮᱭᱟᱨᱚᱜ ᱢᱟ᱾ ᱱᱤᱝᱠᱟᱹ ᱠᱟᱛᱮ ᱟᱹᱠᱤᱱ ᱫᱚ ᱩᱱᱤ ᱡᱟᱦᱟᱸ ᱥᱤᱫᱟᱹᱢ, ᱩᱱᱤ ᱠᱤᱱ ᱯᱟᱲᱦᱟᱣ ᱦᱚᱪᱚ ᱠᱮᱫᱮᱭᱟ᱾ ᱚᱱᱟ ᱨᱮᱦᱚᱸ ᱡᱟᱦᱟᱸ ᱵᱚᱱ ᱧᱮᱞᱟ, ᱟᱛᱳ ᱚᱲᱟᱜ ᱨᱮ ᱡᱟᱦᱟᱸ ᱠᱚᱠᱚ ᱯᱟᱲᱦᱟᱜ ᱠᱟᱱ ᱛᱟᱵᱚᱱ ᱫᱚ, ᱟᱹᱰᱤ ᱮᱴᱠᱮᱴᱚᱬᱮ ᱠᱟᱱ ᱜᱮᱭᱟ᱾ ᱡᱚᱠᱷᱚᱱ ᱟᱢ ᱥᱟᱱᱛᱟᱲᱤ ᱯᱟᱹᱨᱥᱤ ᱠᱟᱱ ᱛᱟᱵᱚᱱᱟ, ᱟᱵᱚᱣᱟᱜ ᱯᱟᱹᱨᱥᱤ ᱡᱟᱱᱟᱢ ᱟᱲᱟᱝ, ᱮᱱᱠᱷᱟᱱ ᱮᱴᱟᱜ ᱯᱟᱹᱨᱥᱤ ᱫᱚ ᱵᱟᱝᱵᱚᱱ ᱵᱟᱲᱟᱭ ᱜᱮᱭᱟ᱾ ᱪᱮᱫ ᱞᱮᱠᱟ? ᱡᱚᱠᱷᱚᱱᱮᱢ ᱪᱟᱞᱟᱜᱼᱟ, ᱥᱩᱨ ᱥᱩᱯᱩᱨ ᱡᱟᱦᱟᱸ ᱯᱟᱹᱨᱥᱤ ᱠᱚ ᱢᱮᱱᱟᱜᱼᱟ, ᱟᱵᱚ ᱳᱭᱮᱥᱴ ᱵᱮᱝᱜᱚᱞ ᱨᱮᱱᱟᱜ ᱯᱚᱥᱪᱤᱢ ᱵᱟᱝᱞᱟ ᱨᱮᱫᱚ ᱵᱟᱝᱞᱟ ᱯᱟᱹᱨᱥᱤ ᱢᱮᱱᱟᱜ ᱟᱠᱟᱫᱟ, ᱩᱲᱤᱥᱥᱟ ᱫᱚ ᱩᱲᱤᱭᱟ ᱠᱚ ᱢᱮᱱᱟᱜ ᱟᱠᱟᱫᱟ᱾ ᱱᱤᱝᱠᱟᱹ ᱠᱟᱛᱮ ᱜᱮ ᱮᱴᱟᱜ ᱮᱴᱟᱜ ᱡᱟᱦᱟᱸ ᱯᱟᱹᱨᱥᱤ ᱠᱚ ᱢᱮᱱᱟᱜ ᱫᱚ, ᱥᱩᱨ ᱥᱩᱯᱩᱨ ᱨᱮ ᱡᱟᱦᱟᱸ ᱯᱟᱹᱨᱥᱤ, ᱢᱟᱱᱮ ᱥᱴᱮᱴ ᱨᱮᱭᱟᱜ ᱡᱟᱦᱟᱸ ᱯᱚᱱᱚᱛ ᱯᱟᱹᱨᱥᱤ, ᱤᱱᱠᱟᱹ ᱞᱮᱠᱟ ᱠᱟᱛᱮ ᱥᱟᱱᱛᱟᱲᱤ ᱫᱚ ᱟᱵᱚ ᱵᱚᱱ ᱨᱚᱲ ᱠᱟᱱᱟ, ᱮᱱᱠᱷᱟᱱ ᱥᱠᱩᱞ ᱠᱚᱞᱮᱡᱽ ᱠᱚᱨᱮ ᱫᱚ ᱚᱱᱟ ᱫᱚ ᱵᱟᱭ ᱮᱦᱚᱵ ᱟᱠᱟᱱᱟ᱾ ᱩᱱ ᱚᱠᱛᱚ ᱨᱮᱭᱟᱜ ᱱᱚᱣᱟ ᱠᱟᱹᱦᱱᱤ ᱜᱮ ᱠᱟᱱᱟ᱾ ᱟᱨ ᱱᱚᱣᱟ ᱫᱚ ᱱᱤᱡᱮ ᱦᱚᱸ ᱡᱟᱦᱟᱸ ᱯᱟᱲᱦᱟᱣ ᱠᱟᱛᱮ ᱧᱮᱞ ᱦᱩᱭ ᱠᱟᱱᱟ, ᱮᱠᱫᱚᱢ ᱵᱟᱥᱛᱚᱵ ᱜᱷᱚᱴᱚᱱᱟ ᱥᱮ ᱨᱤᱭᱮᱞ ᱜᱷᱚᱴᱚᱱᱟ ᱜᱮ ᱥᱟᱵ ᱨᱟᱠᱟᱵ ᱢᱮᱱᱟᱜ ᱟᱠᱟᱫᱟ᱾ ᱚᱸᱰᱮ ᱧᱮᱞᱚᱜ ᱠᱟᱱᱟ, ᱡᱚᱠᱷᱚᱱᱮᱢ ᱪᱟᱞᱟᱜᱼᱟ ᱥᱠᱩᱞ ᱤᱛᱩᱱ ᱟᱥᱲᱟ, ᱚᱸᱰᱮ ᱥᱤᱫᱟᱹᱢ ᱛᱟᱞᱟ ᱠᱷᱚᱱ ᱜᱮ ᱥᱟᱵ ᱢᱮᱱᱟᱜᱼᱟ, ᱡᱮ ᱪᱟᱞᱟᱣᱮᱱ ᱠᱷᱟᱱᱮ ᱡᱚᱠᱷᱚᱱᱮ ᱧᱮᱞᱟᱭ ᱡᱮ ᱚᱸᱰᱮ ᱪᱟᱞᱟᱣ ᱠᱟᱛᱮ ᱨᱟᱹᱥᱠᱟᱹ ᱢᱟ ᱵᱩᱡᱷᱟᱹᱣ, ᱠᱟᱹᱢᱤ, ᱜᱟᱹᱭ ᱜᱩᱯᱤ, ᱢᱮᱨᱚᱢ ᱜᱩᱯᱤ, ᱱᱚᱣᱟ ᱠᱷᱚᱱ ᱫᱚ ᱥᱚᱦᱞᱮ ᱧᱚᱜ ᱜᱮᱭᱟ ᱯᱟᱲᱦᱟᱜ ᱫᱚ ᱪᱮᱫ ᱪᱚ᱾ ᱪᱟᱞᱟᱣ ᱠᱟᱛᱮ ᱡᱚᱠᱷᱚᱱᱮ ᱧᱮᱞ ᱠᱮᱫᱟ ᱡᱮ ᱚᱸᱰᱮ ᱫᱚ ᱟᱨᱦᱚᱸ ᱠᱚᱴᱷᱤᱱ ᱜᱮᱭᱟ, ᱪᱮᱫ ᱞᱮᱠᱟ? ᱡᱟᱦᱟᱸᱭ ᱢᱟᱪᱮᱫ ᱜᱚᱢᱠᱮ ᱠᱤᱱ ᱨᱚᱲ ᱠᱟᱱ ᱫᱚ, ᱢᱟᱪᱮᱫ ᱜᱚᱢᱠᱮ ᱚᱸᱰᱮ ᱢᱮᱱᱟᱜ, ᱪᱮᱫ ᱯᱟᱹᱨᱥᱤ ᱛᱮ ᱨᱚᱲ ᱠᱟᱱᱟᱭ, ᱮᱱᱠᱷᱟᱱ ᱟᱡ ᱵᱟᱭ ᱵᱩᱡᱽ ᱫᱟᱲᱮᱭᱟᱜᱼᱟ᱾ ᱚᱲᱟᱜ ᱡᱟᱦᱟᱸ ᱛᱮᱠᱚ ᱨᱚᱲᱟ, ᱡᱟᱦᱟᱸ ᱫᱚ ᱱᱚᱰᱮ ᱡᱮ ᱜᱩᱨᱩ ᱜᱚᱢᱠᱮ ᱦᱚᱸ ᱚᱱᱟᱭ ᱩᱭᱦᱟᱹᱨ ᱞᱮᱫ ᱛᱟᱦᱮᱸᱫ᱾ ᱩᱭᱦᱟᱹᱨ ᱵᱟᱵᱚᱱ ᱚᱱᱟ ᱠᱟᱛᱷᱟ ᱱᱚᱰᱮ ᱚᱱᱠᱟ ᱠᱤᱪᱷᱩ ᱢᱮᱱᱟᱜ ᱟᱠᱟᱫ ᱜᱮᱭᱟ᱾ ᱛᱟᱦᱞᱮ ᱱᱚᱰᱮ ᱵᱚᱱ ᱧᱮᱞᱟ ᱡᱮ ᱵᱟᱭ ᱯᱟᱲᱦᱟᱣ ᱫᱟᱲᱮᱭᱟᱜ ᱠᱟᱱ ᱠᱷᱟᱱ ᱟᱫᱚ ᱚᱸᱰᱮ ᱠᱷᱚᱱ ᱜᱮ ᱢᱚᱱᱮ ᱠᱮᱫᱟ ᱜᱟᱹᱭ ᱜᱩᱯᱤ ᱢᱮᱨᱚᱢ ᱜᱩᱯᱤ ᱜᱮ ᱡᱟᱹᱱᱤᱡ ᱱᱟᱯᱟᱭᱟ, ᱱᱚᱣᱟ ᱫᱚ ᱫᱚᱢᱮ ᱠᱚᱴᱷᱤᱱ ᱜᱮᱭᱟ, ᱵᱟᱭ ᱵᱩᱡᱽ ᱫᱟᱲᱮᱭᱟᱜ ᱠᱟᱱᱟ ᱛᱚ᱾ ᱟᱡ ᱢᱟ ᱦᱮᱸ, ᱟᱡ ᱚᱲᱟᱜ ᱨᱮ ᱡᱟᱱᱟᱢ ᱟᱲᱟᱝ ᱛᱮ ᱨᱚᱲ ᱥᱟᱱᱛᱟᱲᱤ ᱛᱮᱜᱮ ᱨᱚᱲ᱾ ᱡᱟᱱᱟᱢ ᱟᱲᱟᱝ ᱨᱮᱱᱟᱜ ᱫᱚ ᱥᱠᱩᱞ ᱨᱮ ᱯᱟᱲᱦᱟᱣ ᱵᱟᱝ ᱮᱦᱚᱵ ᱟᱠᱟᱱᱟ᱾ ᱛᱟᱦᱞᱮ ᱱᱤᱝᱠᱟᱹ ᱠᱟᱛᱮ ᱱᱚᱜᱼᱚᱭ ᱚᱱᱟ ᱢᱮᱱᱟᱜ ᱟᱠᱟᱫᱟ᱾ ᱟᱨ ᱦᱩᱭᱩᱜ ᱠᱟᱱᱟ ᱚᱸᱰᱮ ᱠᱷᱚᱱ ᱡᱚᱠᱷᱚᱱ ᱡᱟᱦᱟᱸ ᱠᱟᱛᱮ ᱜᱮ ᱫᱟᱹᱲ ᱠᱮᱜᱼᱟ, ᱫᱟᱹᱲ ᱠᱮᱫ ᱠᱷᱟᱱ ᱟᱭᱳ ᱵᱟᱵᱟ ᱫᱚᱠᱚ ᱪᱮᱥᱴᱟᱭ ᱜᱮᱭᱟ ᱫᱟᱞ ᱛᱚᱞ ᱠᱟᱛᱮ ᱦᱚᱸ ᱯᱟᱲᱦᱟᱣ ᱦᱚᱪᱚᱭ ᱜᱮᱭᱟ᱾ ᱫᱚᱢᱮ ᱠᱚ ᱡᱚᱡᱚ ᱪᱤᱲᱠᱤ ᱛᱮᱠᱚ ᱫᱟᱞ ᱠᱮᱫᱮ ᱜᱮᱭᱟ, ᱟᱡ ᱵᱟᱵᱟ ᱧᱮᱞ ᱦᱚᱪᱚᱭᱮᱱ ᱠᱷᱟᱱ᱾ ᱱᱤᱝᱠᱟᱹ ᱠᱟᱛᱮ ᱪᱟᱞᱟᱣ ᱮᱱᱟᱭ, ᱪᱟᱞᱟᱣ ᱠᱟᱛᱮ ᱟᱡ ᱵᱟᱵᱟᱭ ᱢᱮᱛᱟ ᱫᱮᱭᱟ, "ᱵᱟᱹᱧ ᱵᱩᱡᱷᱟᱹᱣ ᱫᱟᱲᱮᱭᱟᱜ ᱠᱟᱱ ᱜᱮᱭᱟ᱾" ᱟᱡ ᱵᱟᱵᱟ ᱦᱚᱸᱭ ᱞᱟᱹᱭ ᱠᱮᱫ ᱜᱮᱭᱟ, ᱡᱟᱦᱟᱸ ᱠᱚ ᱢᱮᱛᱟ ᱵᱚᱱᱟ, ᱟᱵᱚ ᱵᱚᱱ ᱧᱮᱞ ᱟᱠᱟᱫ ᱜᱮᱭᱟ ᱟᱛᱳ ᱚᱲᱟᱜ ᱠᱷᱚᱱ, ᱡᱮ ᱟᱢ ᱫᱚ ᱢᱩᱠᱷᱚᱥᱛᱚᱭ ᱢᱮ ᱥᱮ ᱟᱢ ᱫᱚ ᱡᱟᱦᱟᱸ ᱜᱮᱠᱚ ᱞᱟᱹᱭᱟᱢᱟ ᱚᱱᱟᱜᱮ ᱟᱢ ᱫᱚ ᱧᱮᱞ ᱢᱮ, ᱟᱢ ᱫᱚ ᱵᱟᱝ ᱵᱩᱡᱷᱟᱹᱣ ᱦᱩᱭᱩᱜ ᱛᱟᱢᱟ᱾ ᱡᱟᱦᱟᱸ ᱠᱟᱛᱮ ᱧᱮᱞᱚᱜᱼᱟ ᱡᱮ ᱟᱛᱟ ᱜᱟᱪᱷᱮ ᱛᱚᱛᱟ ᱯᱟᱪᱷᱮ ᱰᱟᱹᱞᱤᱢ ᱜᱟᱪᱷᱮᱨ ᱢᱚ, ᱡᱟᱦᱟᱸ ᱥᱚᱢᱚᱭ ᱵᱟᱝᱞᱟ ᱥᱚᱢᱚᱭ ᱧᱮᱞᱟᱵᱚᱱ ᱡᱮ ᱟᱛᱟ ᱜᱮ ᱵᱟᱝ ᱪᱮᱫ ᱠᱟᱱᱟ, ᱰᱟᱹᱞᱤᱢ ᱜᱟᱹᱪᱷᱤ ᱢᱩ ᱜᱮ ᱵᱟᱝ ᱪᱮᱫ ᱠᱟᱱᱟ, ᱟᱨ ᱛᱚᱛᱟ ᱯᱟᱹᱠᱷᱤ ᱜᱮ ᱵᱟᱝ ᱪᱮᱞᱮ ᱵᱟᱝ ᱵᱟᱲᱟᱭᱟ, ᱮᱱᱠᱷᱟᱱ ᱢᱩᱠᱷᱚᱥᱛᱚ ᱠᱟᱜᱼᱟ᱾ ᱱᱤᱝᱠᱟᱹᱱᱟᱜ ᱜᱷᱚᱴᱚᱱᱟ ᱛᱟᱭ ᱢᱟᱱᱮ ᱫᱚ ᱵᱟᱝ ᱵᱩᱡᱷᱟᱹᱣ ᱫᱟᱲᱮᱭᱟᱜᱼᱟ, ᱢᱮᱱᱠᱷᱟᱱ ᱠᱷᱟᱹᱞᱤ ᱡᱟᱦᱟᱸ ᱞᱮᱠᱟ ᱠᱚ ᱨᱚᱲᱟᱢ ᱠᱟᱱᱟ, ᱚᱱᱟ ᱜᱮᱢ ᱞᱟᱹᱭ ᱤᱫᱤ ᱠᱮᱫᱟ᱾ ᱚᱱᱟ ᱠᱚᱫᱚᱢ ᱥᱚᱨᱴ ᱡᱟᱦᱟᱸ ᱫᱚ ᱥᱤᱫᱚᱢ ᱛᱟᱞᱟ ᱨᱮ ᱱᱚᱜᱼᱚ ᱱᱚᱣᱟ ᱧᱮᱞ ᱧᱟᱢᱚᱜ ᱠᱟᱱᱟ, ᱡᱟᱦᱟᱸ ᱠᱚᱫᱚ ᱡᱟᱦᱟᱸ ᱠᱚᱵᱚᱱ ᱯᱟᱲᱦᱟᱣ ᱠᱟᱱᱟ ᱟᱛᱳ ᱚᱲᱟᱜ ᱠᱷᱚᱱ, ᱩᱱᱠᱩ ᱫᱚ ᱚᱱᱟ ᱮᱠᱫᱚᱢ ᱥᱤᱫᱚᱢ ᱞᱮᱠᱟᱱ ᱜᱮ ᱠᱟᱱᱟ, ᱱᱚᱣᱟ ᱵᱚᱱ ᱧᱮᱞᱟ᱾ ᱛᱟᱦᱞᱮ ᱱᱚᱰᱮ ᱠᱷᱚᱱ ᱡᱚᱠᱷᱚᱱᱮ ᱯᱟᱲᱦᱟᱜ ᱠᱟᱱᱟ, ᱯᱟᱲᱦᱟᱣ ᱠᱟᱱᱟ ᱠᱚᱥᱴᱚ ᱠᱚᱥᱴᱤ ᱠᱟᱛᱮ ᱯᱟᱲᱦᱟᱜ ᱠᱟᱱᱟᱭ ᱵᱷᱟᱜᱤ ᱜᱮ, ᱟᱭᱳ ᱵᱟᱵᱟ ᱠᱤᱱ ᱢᱚᱱᱮ ᱠᱟᱱᱟ ᱵᱟᱝ ᱯᱟᱲᱦᱟᱜ ᱠᱟᱱ ᱜᱮᱭᱟᱭ, ᱜᱤᱫᱽᱨᱟᱹ ᱫᱚ ᱠᱤᱱ ᱠᱷᱚᱨᱚᱪ ᱠᱷᱚᱨᱪᱟ ᱠᱤᱱ ᱡᱚᱜᱟᱲᱟᱭ ᱠᱟᱱᱟ ᱠᱟᱹᱢᱤ ᱠᱟᱹᱥᱱᱤ ᱛᱟᱞᱟ ᱛᱮᱜᱮ, ᱜᱷᱟᱨᱚᱸᱡᱽ ᱠᱤᱱ ᱧᱮᱞ ᱮᱫᱟ, ᱥᱟᱶᱛᱮ ᱱᱚᱜᱼᱚ ᱱᱚᱝᱠᱟ ᱱᱟᱞᱦᱟ ᱛᱩᱢᱟᱹᱞ ᱠᱟᱛᱮ ᱡᱟᱦᱟᱸ ᱜᱮ ᱴᱟᱠᱟ ᱯᱚᱭᱥᱟ ᱞᱟᱜᱟᱜᱼᱟ᱾ ᱤᱱᱟᱹ ᱯᱚᱨ ᱡᱚᱠᱷᱚᱱ ᱱᱚᱜᱼᱚᱭ ᱞᱟᱦᱟ ᱥᱮᱫ ᱪᱟᱞᱟᱜ ᱠᱟᱱᱟ ᱥᱤᱫᱚᱢ ᱢᱟ ᱢᱚᱬᱮ ᱪᱟᱱᱟᱪ ᱥᱮᱫ ᱟᱨᱚ ᱪᱟᱞᱟᱣ ᱮᱱᱟ ᱛᱤᱞᱠᱟᱹ ᱢᱟᱹᱡᱷᱤ, ᱡᱟᱦᱟᱸ ᱫᱚ ᱩᱱᱤ ᱵᱤᱨᱫᱟᱹᱜᱟᱲ ᱨᱮ ᱪᱟᱞᱟᱣ ᱮᱱᱟ᱾ ᱪᱟᱞᱟᱣ ᱠᱟᱛᱮ ᱚᱸᱰᱮ ᱡᱚᱠᱷᱚᱱ ᱧᱮᱞ ᱠᱮᱫᱟ, ᱟᱨᱦᱚᱸ ᱩᱱ ᱚᱠᱛᱚ ᱫᱚ 5 ᱨᱮ ᱤᱝᱞᱤᱥ, ᱦᱮᱸ, 5 ᱨᱮ ᱡᱚᱠᱷᱚᱱ ᱠᱚ ᱧᱮᱞ ᱫᱟ ᱡᱮ ᱟᱨᱦᱚᱸ ᱱᱚᱣᱟ ᱫᱚ ᱚᱠᱟ ᱠᱷᱚᱱ ᱦᱮᱡ ᱮᱱᱟ, ᱵᱟᱝᱞᱟ ᱢᱟᱛᱚ ᱯᱳᱭᱞᱳ ᱫᱤᱠᱩ ᱟᱲᱟᱝ ᱛᱮ ᱡᱟᱦᱟᱸ ᱧᱮᱞ ᱫᱟ ᱵᱟᱝᱞᱟ ᱯᱟᱹᱨᱥᱤ ᱛᱮ, ᱮᱨᱯᱚᱨ ᱢᱮᱱᱟᱜᱼᱟ ᱤᱝᱞᱤᱥ ᱦᱮᱡ ᱟᱠᱟᱱᱟ᱾ ᱛᱟᱦᱞᱮ ᱚᱸᱰᱮ ᱡᱚᱠᱷᱚᱱ ᱧᱮᱞᱟ ᱚᱱᱟ ᱢᱟᱛᱚ ᱟᱨᱦᱚᱸ ᱟᱞᱟᱫᱟ ᱜᱮ ᱵᱩᱡᱷᱟᱹᱣ ᱮᱫᱟ᱾ ᱮᱱᱠᱷᱟᱱ ᱫᱚ ᱱᱚᱣᱟ ᱫᱚ ᱟᱦᱟᱨ ᱦᱟᱱᱟ ᱡᱚᱠᱷᱚᱱ ᱡᱟᱦᱟᱸ ᱠᱟᱛᱮ ᱜᱮ ᱜᱟᱱᱮᱫ ᱠᱷᱟᱱ ᱟᱨᱦᱚᱸ ᱤᱝᱞᱤᱥ ᱮ ᱧᱟᱢ ᱠᱮᱫᱟ᱾ ᱛᱟᱦᱞᱮ ᱚᱱᱟ ᱦᱚᱸ ᱟᱹᱰᱤ ᱢᱟᱱᱮ ᱠᱮᱲᱮ ᱢᱮᱴᱮ ᱛᱮ ᱠᱚᱲᱮᱡ ᱢᱚᱴᱚᱡ ᱛᱮ ᱥᱮᱬᱟ ᱠᱮᱫᱟ ᱟᱹᱰᱤ ᱠᱚᱥᱴᱚ ᱛᱮᱜᱮ᱾ ᱩᱱ ᱚᱠᱛᱚ ᱨᱮᱜᱮ ᱡᱚᱠᱷᱚᱱ ᱨᱚᱲ ᱵᱟᱲᱟᱭᱟᱭ, ᱨᱚᱲ ᱵᱟᱲᱟᱭ ᱠᱷᱟᱱ ᱚᱸᱰᱮ ᱧᱮᱞ ᱫᱟᱭ ᱟᱨᱦᱚᱸ ᱢᱤᱫᱴᱟᱝ ᱪᱮᱫ ᱚᱸᱰᱮ ᱥᱟᱹᱜᱟᱹᱭ ᱨᱮᱭᱟᱜ ᱟᱱᱟᱴ ᱮ ᱧᱟᱢ ᱠᱮᱫᱟ᱾ ᱥᱟᱹᱜᱟᱹᱭ ᱪᱮᱫ ᱞᱮᱠᱟ? ᱚᱸᱰᱮ ᱡᱚᱠᱷᱚᱱᱮ ᱢᱮᱛᱟ ᱠᱚ ᱠᱟᱱᱟ, "ᱛᱚ ᱯᱚᱲᱟ ᱦᱚᱭᱮᱪᱷᱮ?" ᱟᱫᱚ ᱞᱟᱹᱭᱟ, "ᱦᱮᱸ, ᱠᱮ ᱵᱚᱞᱮ ᱱᱟ ᱦᱚᱭᱱᱤ, ᱛᱚᱵᱮ ᱮᱥᱠᱤᱞᱤ", ᱦᱮᱸ, ᱱᱚᱝᱠᱟ ᱠᱟᱛᱮ ᱠᱚ ᱢᱮᱛᱟᱭ ᱠᱟᱱ ᱨᱮᱦᱚᱸ, ᱟᱫᱚ ᱟᱡ ᱞᱟᱹᱭᱫᱟᱭ, "ᱛᱩᱭ ᱛᱚ ᱵᱚᱞᱮ, ᱛᱩᱭ᱾" ᱟᱫᱚ ᱢᱟᱥᱴᱟᱨ ᱦᱚᱸ ᱛᱩᱭ ᱟᱫᱮᱭᱟ, ᱫᱚᱢᱮ ᱠᱚ ᱞᱟᱸᱫᱟ ᱟᱫᱮᱭᱟ᱾ ᱟᱫᱚ ᱱᱚᱣᱟ ᱫᱚ ᱡᱟᱦᱟᱸ ᱜᱮᱵᱚᱱ ᱧᱮᱞ ᱢᱟ, ᱟᱹᱰᱤ ᱜᱚᱴᱟᱝ ᱦᱚᱲᱟᱜ ᱜᱷᱟᱨᱚᱸᱡᱽ ᱨᱮ ᱡᱟᱦᱟᱸ ᱫᱚ ᱱᱚᱣᱟ ᱫᱚ ᱱᱚᱝᱠᱟ ᱛᱮᱭᱟᱨ ᱞᱮᱱ ᱜᱮᱭᱟ ᱥᱮ ᱱᱚᱝᱠᱟ ᱦᱩᱭ ᱠᱟᱱ ᱛᱮᱜᱮ ᱴᱷᱚᱠᱟᱣ ᱠᱟᱛᱮ ᱟᱵᱚ ᱵᱚᱱ ᱥᱮᱪᱮᱫ ᱟᱠᱟᱱᱟ᱾ ᱪᱮᱫᱟᱜ ᱥᱮ ᱱᱚᱣᱟ ᱛᱩᱭ ᱟᱫᱮ ᱠᱷᱟᱱ ᱫᱚ ᱵᱟᱠᱚ ᱞᱟᱹᱭᱟ, ᱢᱟᱥᱴᱟᱨ ᱮ ᱢᱮᱛᱟ ᱫᱮᱭᱟ ᱡᱮ ᱵᱟᱝ, ᱱᱚᱣᱟ ᱫᱚ ᱪᱮᱫ ᱠᱚ ᱞᱟᱹᱭᱟ, ᱱᱚᱣᱟ ᱫᱚ ᱢᱟᱹᱱᱟᱱ ᱦᱚᱲ ᱠᱚᱫᱚ ᱟᱯᱱᱤ ᱢᱮᱱᱛᱮ ᱠᱚ ᱦᱚᱦᱚ ᱟᱠᱚᱣᱟ, ᱟᱨ ᱟᱢ ᱞᱮᱠᱟᱱ ᱥᱚᱢᱚᱵᱚᱭᱚᱥᱤ ᱡᱟᱦᱟᱸ ᱫᱚ ᱯᱟᱹᱴᱷᱩᱣᱟᱹ ᱠᱚ ᱚᱱᱠᱟ ᱛᱩᱭ ᱵᱟᱠᱷᱟᱱ ᱛᱩᱢᱤ ᱱᱤᱝᱠᱟᱹ ᱠᱟᱛᱮ ᱩᱱᱠᱩ ᱫᱚ ᱢᱮᱱ ᱫᱟᱲᱮᱭᱟᱠᱚ᱾ ᱩᱭᱦᱟᱹᱨ ᱮᱫᱟᱭ, ᱵᱷᱟᱹᱵᱤᱛ ᱫᱟᱭ, ᱥᱟᱹᱨᱤ ᱜᱮᱛᱚ ᱦᱟᱦᱟᱲᱟ ᱜᱮ ᱱᱩᱠᱩ ᱫᱚ, ᱤᱧ ᱫᱚ ᱞᱟᱸᱫᱟ ᱟᱹᱫᱤᱧᱟ ᱠᱚ, ᱚᱠᱟ ᱴᱷᱮᱱ ᱫᱚᱢᱮᱧ ᱵᱟᱹᱲᱤᱡ ᱠᱮᱫᱟ᱾ ᱚᱱᱟ ᱫᱚ ᱠᱤᱱᱛᱩ ᱡᱟᱦᱟᱸ ᱮᱴᱠᱮᱴᱚᱬᱮ ᱧᱟᱢᱟᱭ, ᱚᱲᱟᱜ ᱨᱮ ᱦᱮᱡ ᱠᱟᱛᱮ ᱟᱡ ᱵᱟᱵᱟ ᱫᱚᱭ ᱞᱟᱹᱭᱟᱭ ᱜᱮ ᱛᱟᱦᱮᱸᱫ ᱡᱮ ᱱᱚᱝᱠᱟ ᱚᱱᱠᱟ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ, ᱥᱮ ᱱᱚᱜᱼᱚ ᱱᱚᱣᱟ ᱠᱟᱱᱟ᱾ ᱛᱟᱦᱞᱮ ᱦᱮᱡ ᱠᱟᱛᱮ ᱚᱱᱟᱭ ᱢᱮᱛᱟ ᱫᱮᱭᱟ, ᱟᱡ ᱵᱟᱵᱟ ᱦᱚᱸᱭ ᱢᱮᱛᱟ ᱫᱮᱭᱟ, "ᱵᱟᱹᱵᱩ, ᱟᱵᱚᱣᱟᱜ ᱡᱟᱦᱟᱸ ᱚᱱᱟ ᱠᱚ ᱢᱮᱛᱟᱢ ᱠᱟᱱᱟ ᱟᱯᱱᱤ ᱢᱮᱱᱛᱮ ᱫᱚ, ᱟᱵᱚᱣᱟᱜ ᱫᱚ ᱟᱢ ᱟᱛᱮ ᱜᱮ ᱢᱟᱹᱱᱟᱱ ᱥᱟᱹᱜᱟᱹᱭ ᱫᱚ ᱠᱟᱱᱟ᱾ ᱟᱨ ᱟᱢ ᱡᱟᱦᱟᱸ ᱢᱮᱱᱟᱜ ᱛᱟᱵᱚᱱᱟ ᱟᱵᱚᱣᱟᱜ ᱠᱟᱥᱢᱟᱨ ᱴᱚᱴᱠᱚ ᱞᱮ ᱛᱚᱞᱟᱢ ᱠᱟᱱ, ᱠᱟᱥᱢᱟᱨ ᱴᱚᱴᱠᱚ ᱫᱚ ᱦᱩᱭᱩᱜ ᱠᱟᱱᱟ ᱵᱟᱯᱞᱟ ᱨᱮᱭᱟᱜ ᱠᱟᱛᱷᱟ᱾ ᱡᱮ ᱵᱟᱯᱞᱟ ᱯᱚᱨᱮ ᱫᱚ ᱠᱩᱲᱤ ᱜᱤᱫᱽᱨᱟᱹ ᱨᱮᱱ ᱡᱟᱦᱟᱸ ᱫᱚ ᱵᱟᱹᱦᱩ ᱮᱨᱟ, ᱵᱟᱹᱦᱩ ᱨᱮᱱ ᱟᱡ ᱫᱟᱫᱟ, ᱟᱡ ᱟᱭᱳ, ᱱᱩᱠᱩ ᱠᱚ ᱡᱟᱦᱟᱸ ᱢᱟᱹᱱᱟᱱ ᱥᱟᱹᱜᱟᱹᱭ, ᱡᱟᱦᱟᱸ ᱫᱚ ᱟᱹᱵᱤᱱ ᱢᱮᱱᱛᱮ ᱱᱩᱠᱩᱢ ᱞᱟᱹᱭᱟ ᱟᱨ ᱟᱢ ᱦᱚᱸ ᱟᱹᱞᱤᱧ ᱢᱮᱱᱛᱮ ᱱᱚᱸᱰᱮᱢ ᱨᱚᱲᱚᱜᱼᱟ, ᱟᱨ ᱨᱚᱲ ᱨᱚᱯᱚᱲ ᱥᱟᱹᱜᱟᱹᱭ ᱛᱟᱞᱟᱨᱮ ᱢᱮᱱᱟᱜ ᱛᱟᱵᱚᱱᱟ᱾ ᱟᱨ ᱮᱨᱯᱚᱨ ᱠᱚ ᱵᱟᱞᱟ ᱥᱟᱠᱟ ᱞᱮᱠᱷᱟᱱ ᱟᱵᱚ ᱥᱟᱹᱜᱟᱹᱭ ᱨᱮ ᱦᱤᱡᱩᱜᱼᱟ᱾ ᱱᱚᱣᱟ ᱦᱚᱸ ᱚᱱᱟ ᱠᱟᱛᱷᱟ ᱠᱚ ᱢᱮᱛᱟ ᱫᱮᱭᱟ᱾ ᱚᱱᱟ ᱩᱭᱦᱟᱹᱨ ᱠᱮᱫᱟ, ᱥᱟᱹᱨᱤ ᱜᱮᱛᱚ᱾ ᱛᱟᱦᱞᱮ ᱱᱚᱣᱟ ᱨᱮ ᱤᱝᱞᱤᱥ ᱨᱮᱦᱚᱸ ᱧᱮᱞ ᱫᱟ ᱤᱭᱩ ᱛᱮᱜᱮ ᱢᱟᱹᱱᱟᱱ ᱦᱩᱭᱩᱜ ᱠᱟᱱᱟ, ᱤᱝᱞᱤᱥ ᱫᱚ ᱤᱱᱟᱹ ᱪᱮᱫ ᱟᱠᱟᱫᱟ᱾ ᱤᱱᱟᱹ ᱯᱚᱨ ᱡᱚᱠᱷᱚᱱᱮ ᱪᱟᱞᱟᱜ ᱠᱟᱱᱟ, ᱟᱨᱦᱚᱸ ᱧᱟᱢ ᱠᱮᱫᱟᱭ ᱥᱚᱝᱥᱠᱨᱤᱛ, ᱡᱟᱦᱟᱸ ᱫᱚ ᱛᱷᱟᱨᱰ ᱞᱮᱝᱜᱩᱭᱮᱡᱽ ᱞᱮᱠᱟᱛᱮ ᱢᱮᱱᱟᱜᱼᱟ᱾ ᱥᱚᱝᱥᱠᱨᱤᱛ ᱦᱚᱸ ᱧᱮᱞᱟ, ᱚᱸᱰᱮ ᱟᱨᱦᱚᱸ ᱟᱱᱟᱴ ᱨᱮ ᱵᱩᱡᱷᱟᱹᱣ ᱠᱮᱫᱟ᱾ ᱛᱟᱦᱞᱮ ᱩᱱᱤ ᱧᱮᱞ ᱠᱮᱫᱟᱭ ᱯᱟᱹᱨᱥᱤ ᱨᱮᱭᱟᱜ ᱟᱱᱟᱴ ᱫᱚ ᱟᱹᱰᱤ ᱜᱮ ᱠᱚᱴᱷᱤᱱᱟ, ᱟᱹᱰᱤ ᱠᱚᱴᱷᱤᱱᱮ ᱵᱩᱡᱷᱟᱹᱣ ᱮᱫᱟ, ᱚᱱᱟ ᱫᱚᱢᱮ ᱦᱟᱢᱟᱞ ᱪᱮᱛᱟᱱ ᱦᱟᱢᱟᱞ ᱵᱷᱟᱹᱨᱭᱟᱹ ᱞᱮᱠᱟᱭ ᱵᱩᱡᱷᱟᱹᱣ ᱮᱫᱟ᱾ ᱛᱟᱦᱞᱮ ᱱᱤᱝᱠᱟᱹ ᱠᱟᱛᱮ ᱱᱚᱜᱼᱚᱭ ᱡᱮ ᱢᱤᱫᱴᱮᱱ ᱯᱟᱲᱦᱟᱜ ᱪᱟᱞᱟᱜ ᱠᱟᱱ ᱫᱚᱭ, ᱠᱚᱥᱴᱚ ᱠᱚᱥᱴᱤ ᱟᱭᱳ ᱵᱟᱵᱟ ᱠᱩᱠᱢᱩ ᱡᱟᱛᱮ ᱵᱷᱟᱜᱮᱜ ᱢᱟ, ᱱᱚᱜᱼᱚ ᱱᱚᱝᱠᱟ ᱜᱮ᱾ ᱟᱨ ᱟᱡ ᱵᱟᱵᱟ ᱦᱚᱸᱭ ᱢᱮᱱ ᱠᱟᱣᱫᱮᱭᱟ ᱡᱮ ᱟᱢ ᱡᱮ ᱯᱟᱲᱦᱟᱜ ᱢᱮ, ᱯᱟᱲᱦᱟᱣ ᱞᱮᱱᱠᱷᱟᱱ ᱜᱮ ᱱᱚᱣᱟ ᱠᱟᱛᱷᱟ ᱢᱮᱱᱟᱜᱼᱟ, ᱡᱟᱦᱟᱸᱭ ᱦᱚᱲ ᱯᱟᱲᱦᱟᱜᱼᱟ ᱩᱱᱤ ᱜᱟᱹᱰᱤ ᱢᱚᱴᱚᱨ ᱨᱮ ᱫᱮᱡᱚᱜᱼᱟ᱾ ᱱᱚᱣᱟ ᱠᱟᱛᱷᱟ ᱦᱚᱸᱭ ᱢᱮᱛᱟᱭ ᱠᱟᱱᱟ ᱡᱮ ᱟᱢ ᱯᱟᱲᱦᱟᱜ ᱢᱮ, ᱟᱢ ᱟᱹᱰᱤ ᱢᱟᱨᱟᱝ ᱦᱚᱲᱮ ᱵᱮᱱᱟᱜ ᱢᱮ, ᱤᱧ ᱡᱟᱦᱟᱸ ᱠᱟᱛᱮ ᱡᱚᱜᱟᱲ ᱫᱟᱞᱤᱧ, ᱱᱤᱝᱠᱟᱹ ᱠᱟᱛᱮ ᱱᱚᱣᱟ ᱠᱟᱛᱷᱟ ᱠᱚᱭ ᱢᱮᱛᱟ ᱫᱮᱭᱟ᱾ ᱟᱨ ᱱᱤᱝᱠᱟᱹ ᱠᱟᱛᱮ ᱜᱮ ᱱᱚᱜᱼᱚᱭ ᱵᱟᱹᱭ ᱵᱟᱹᱭ ᱛᱮ ᱡᱟᱦᱟᱸ ᱫᱚ ᱧᱮᱞ ᱠᱮᱫᱟᱭ ᱡᱮ 9 ᱪᱟᱱᱟᱪ ᱨᱮ ᱮᱱᱮ ᱜᱮ ᱦᱟᱞᱮ ᱜᱮ ᱡᱟᱦᱟᱸ ᱫᱚ ᱥᱟᱱᱛᱟᱲᱤ ᱯᱷᱟᱥᱴ ᱞᱮᱝᱜᱩᱭᱮᱡᱽ ᱫᱚ ᱥᱟᱱᱛᱟᱲᱤ ᱯᱟᱹᱨᱥᱤ ᱡᱮ ᱚᱱᱟ ᱯᱟᱲᱦᱟᱣ ᱜᱟᱱᱚᱜᱼᱟ, ᱱᱤᱝᱠᱟᱹᱱ ᱚᱠᱛᱚ ᱨᱮ ᱢᱤᱫᱴᱮᱱ ᱟᱦᱞᱟᱭ ᱧᱮᱞ ᱧᱟᱢ ᱠᱮᱫᱟ᱾ ᱦᱮᱸ, ᱛᱟᱦᱞᱮ ᱚᱱᱟ ᱚᱠᱛᱚ ᱡᱚᱠᱷᱚᱱᱮ ᱧᱟᱢ ᱠᱮᱫ ᱠᱷᱟᱱ ᱵᱟᱝᱞᱟ ᱵᱟᱫ ᱠᱟᱛᱮ ᱟᱹᱰᱤ ᱨᱟᱹᱥᱠᱟᱹᱭ ᱵᱩᱡᱷᱟᱹᱣ ᱠᱮᱫᱟ᱾ ᱚᱸᱰᱮ ᱢᱟᱪᱮᱫ ᱜᱚᱢᱠᱮ ᱦᱚᱸ ᱦᱮᱡ ᱟᱠᱟᱛᱮ ᱚᱸᱰᱮ ᱨᱚᱲ ᱮᱫᱟ ᱥᱟᱱᱛᱟᱲ ᱛᱮ, ᱠᱩᱫᱩᱢ ᱠᱟᱹᱦᱱᱤ ᱠᱚ ᱱᱚᱣᱟ ᱠᱚᱭ ᱞᱟᱹᱭ ᱮᱫᱟ, ᱡᱟᱦᱟᱸ ᱫᱚ ᱟᱡ ᱟᱛᱳ ᱚᱲᱟᱜ ᱨᱮ ᱡᱟᱦᱟᱸ ᱫᱟᱠᱟ ᱤᱥᱤᱱ ᱞᱟᱦᱟ ᱡᱟᱦᱟᱸ ᱠᱩᱫᱩᱢ ᱟᱠᱚ ᱠᱟᱹᱦᱱᱤᱭᱟᱠᱚ, ᱚᱱᱟᱜᱮ ᱡᱚᱠᱷᱚᱱ ᱤᱛᱩᱱ ᱟᱥᱲᱟ ᱨᱮ ᱧᱟᱢ ᱮᱫᱟᱭ, ᱫᱚᱢᱮ ᱨᱟᱹᱥᱠᱟᱹᱭ ᱵᱩᱡᱷᱟᱹᱣ ᱮᱫᱟ ᱡᱮ ᱡᱟᱱᱟᱢ ᱟᱲᱟᱝ ᱛᱮ᱾ ᱠᱤᱪᱷᱩ ᱟᱡ ᱢᱟᱱᱮ ᱚᱲᱟᱜ ᱨᱮ ᱧᱮᱞ ᱵᱟᱲᱟ ᱟᱠᱟᱫᱟ, ᱟᱸᱡᱚᱢ ᱵᱟᱲᱟ ᱟᱠᱟᱫᱟ, ᱚᱱᱟ ᱠᱚᱜᱮ ᱧᱟᱢ ᱠᱮᱫᱟ᱾ ᱚᱱᱟᱜᱮ ᱧᱟᱢ᱾ ᱟᱨ ᱦᱟᱱᱟ ᱡᱚᱠᱷᱚᱱ ᱵᱟᱝᱞᱟ ᱥᱮ ᱤᱝᱨᱮᱡᱤ ᱥᱮ ᱥᱚᱝᱥᱠᱨᱤᱛ ᱛᱮ ᱯᱟᱲᱦᱟᱜ ᱠᱟᱱ ᱛᱟᱦᱮᱸ, ᱚᱱᱟ ᱫᱚ ᱥᱚᱢᱯᱩᱨᱱᱚ ᱛᱮ ᱟᱹᱱᱟᱹᱲᱤ ᱟᱹᱱᱟᱹᱲᱤ ᱯᱟᱹᱨᱥᱤ ᱠᱟᱱᱟ᱾ ᱦᱳᱭ᱾ ᱛᱟᱦᱞᱮ ᱱᱚᱣᱟ ᱠᱟᱛᱮ ᱡᱚᱠᱷᱚᱱᱮ ᱧᱮᱞ ᱮᱫᱟ, ᱫᱚᱢᱮ ᱨᱟᱹᱥᱠᱟᱹᱭ ᱵᱩᱡᱷᱟᱹᱣ ᱠᱮᱫᱟ᱾ ᱚᱲᱟᱜ ᱨᱮᱦᱚᱸ ᱞᱟᱹᱭ ᱠᱮᱫᱟ ᱱᱚᱝᱠᱟᱱ ᱥᱟᱱᱛᱟᱲᱤ ᱯᱟᱲᱦᱟᱣ ᱜᱟᱱᱚᱜᱼᱟ, ᱟᱫᱚ ᱦᱟᱛᱟᱣ ᱠᱮᱫᱟ᱾ ᱛᱟᱦᱞᱮ ᱚᱱᱮ ᱡᱮ ᱢᱤᱫᱴᱟᱝ 9 ᱪᱟᱱᱟᱪ ᱠᱷᱚᱱ ᱦᱟᱛᱟᱣ ᱠᱟᱛᱮ 10 ᱪᱟᱱᱟᱪ ᱨᱮ ᱚᱱᱟ ᱥᱟᱱᱛᱟᱲᱤ ᱥᱟᱛᱟᱢ ᱟᱛᱮ ᱵᱟᱝᱞᱟ, ᱮᱴᱟᱜ ᱠᱚᱫᱚ ᱵᱟᱝᱞᱟ ᱛᱮᱜᱮ ᱟᱹᱰᱤ ᱱᱟᱯᱟᱭ ᱛᱮ ᱯᱟᱥ ᱠᱮᱫᱟᱭ᱾ ᱯᱟᱥ ᱠᱟᱛᱮ ᱦᱚᱸ ᱟᱨᱚ 11 ᱪᱟᱱᱟᱪ ᱨᱮ ᱵᱷᱚᱨᱛᱤ ᱮᱱᱛᱮ ᱱᱤᱝᱠᱟᱹ ᱠᱟᱛᱮ ᱯᱟᱲᱦᱟᱣ ᱪᱟᱞᱟᱜ ᱠᱟᱱᱟ, ᱟᱹᱰᱤ ᱱᱟᱯᱟᱭ ᱨᱟᱹᱥᱠᱟᱹᱭ ᱵᱩᱡᱷᱟᱹᱣ ᱮᱫᱟ᱾ ᱟᱡ ᱡᱮ ᱚᱱᱮ ᱡᱮ ᱢᱤᱫᱴᱟᱝ ᱥᱟᱱᱛᱟᱲᱤ ᱧᱟᱢ ᱠᱮᱫ ᱫᱚᱭ, ᱮᱴᱟᱜ ᱮᱴᱟᱜ ᱠᱚ ᱦᱟᱢᱟᱞ ᱠᱟᱱ ᱨᱮᱦᱚᱸ, ᱟᱫᱚ ᱚᱱᱟ ᱥᱟᱱᱛᱟᱲᱤ ᱨᱮᱱᱟᱜ ᱯᱟᱹᱨᱥᱤ ᱡᱟᱦᱟᱸ, ᱚᱱᱟ ᱛᱮᱜᱮ ᱟᱹᱰᱤ ᱨᱟᱣᱟᱞ ᱜᱮ ᱵᱩᱡᱷᱟᱹᱣ ᱮᱫᱟ᱾ ᱟᱫᱚ ᱮᱴᱟᱜ ᱠᱷᱚᱱᱟᱜ ᱡᱮ ᱞᱟᱦᱟ ᱪᱟᱞᱟᱜ ᱠᱟᱱᱟᱭ᱾ ᱟᱫᱚ ᱱᱤᱝᱠᱟᱹ ᱠᱟᱛᱮ ᱚᱱᱟ ᱟᱛᱳ ᱚᱲᱟᱜ ᱨᱮᱱᱟᱜ ᱵᱚᱱ ᱧᱮᱞ ᱟᱠᱟᱫᱟ ᱡᱮ ᱢᱤᱫᱴᱮᱱ ᱜᱤᱫᱽᱨᱟᱹ ᱵᱟᱠᱚ ᱞᱟᱹᱭᱟ, ᱵᱟᱹᱫᱽ ᱵᱩᱱᱩᱢ ᱦᱟᱨᱟ ᱦᱚᱪᱚᱱ, ᱟᱛᱳ ᱵᱩᱱᱩᱢ ᱫᱚ ᱵᱟᱹᱧ ᱦᱟᱨᱟ ᱦᱚᱪᱚᱣᱟ᱾ ᱠᱤᱥᱟᱹᱬ ᱦᱚᱲᱟᱜ ᱠᱤᱥᱟᱹᱬ ᱨᱮᱱᱟᱜ ᱥᱤᱭᱟᱹ ᱡᱟᱹᱨᱤ ᱡᱟᱦᱟᱸ ᱵᱚᱱ ᱧᱮᱞ ᱟᱠᱟᱫ ᱜᱮᱭᱟ, ᱡᱟᱦᱟᱸ ᱫᱚ ᱟᱞᱚ ᱠᱚ ᱢᱟᱨᱟᱝᱚᱜ ᱢᱟ, ᱱᱚᱣᱟ ᱠᱚ ᱪᱮᱥᱴᱟᱭᱟ᱾ ᱡᱩᱫᱤ ᱡᱟᱦᱟᱸᱭ ᱜᱮ ᱟᱢ ᱠᱩᱲᱟᱹᱣᱟᱢ ᱫᱷᱟᱨ ᱩᱫᱷᱟᱹᱨ ᱪᱟᱞᱟᱜ ᱠᱷᱟᱱ, ᱮᱱᱠᱷᱟᱱ ᱢᱚᱱᱮᱭᱟᱭ, "ᱚ, ᱱᱚᱣᱟ ᱛᱮᱢ ᱞᱟᱦᱟᱜ ᱠᱟᱱᱟ, ᱟᱢ ᱫᱚ ᱵᱟᱹᱧ ᱮᱢᱟᱢᱟ", ᱱᱚᱝᱠᱟ ᱜᱮ ᱩᱱᱠᱤᱱ ᱛᱟᱞᱟ ᱨᱮ ᱱᱚᱣᱟ ᱧᱮᱞ ᱧᱟᱢ ᱟᱠᱟᱱ ᱜᱮᱭᱟ᱾ ᱟᱨ ᱦᱩᱭᱩᱜ ᱠᱟᱱᱟ ᱠᱚ ᱡᱟᱦᱟᱸ ᱫᱚ ᱟᱸᱡᱤᱡ ᱩᱰᱩᱠ, ᱡᱟᱦᱟᱸ ᱫᱚ ᱟᱢ ᱮᱴᱟᱜ ᱥᱮᱫ ᱮ ᱤᱫᱤ ᱢᱮᱭᱟ, ᱞᱤᱞᱪᱟᱹᱣ ᱤᱫᱤ ᱢᱮᱭᱟ, ᱟᱠᱚ ᱥᱟᱶ ᱮ ᱥᱚᱢᱟᱱ ᱢᱮᱭᱟ, ᱱᱚᱝᱠᱟᱱᱟᱜ ᱢᱤᱫᱴᱮᱱ ᱧᱮᱞ ᱧᱟᱢᱚᱜ ᱠᱟᱱᱟ᱾ ᱱᱩᱭ ᱛᱟᱞᱟᱛᱮ, ᱥᱤᱫᱚᱢ ᱛᱟᱞᱟᱛᱮ ᱚᱱᱟ ᱥᱟᱵ ᱨᱟᱠᱟᱵ ᱢᱮᱱᱟᱜᱼᱟ ᱟᱛᱳ ᱚᱲᱟᱜ ᱨᱮ᱾ ᱯᱟᱲᱦᱟᱣ ᱨᱮᱫᱚ ᱩᱫᱽᱜᱟᱹᱣ ᱫᱚ ᱵᱟᱭ ᱮᱢᱟᱢᱟ, ᱢᱮᱱᱠᱷᱟᱱ ᱟᱢ ᱚᱞᱚᱜ ᱯᱟᱲᱦᱟᱣ ᱪᱤᱠᱟᱹᱛᱮ ᱵᱟᱝ ᱦᱩᱭᱩᱜ ᱛᱟᱢᱟ᱾ ᱦᱟᱴ ᱯᱟᱛᱟ, ᱚᱱᱟ ᱦᱚᱸ ᱚᱱᱠᱟ ᱜᱮ ᱢᱮᱱᱟᱜ ᱟᱠᱟᱫᱟ ᱡᱮ ᱥᱚᱢᱟᱡᱽ ᱧᱩᱛᱩᱢᱟᱱᱤᱡ ᱠᱤᱥᱟᱹᱬ ᱦᱚᱯᱚᱱ ᱠᱟᱱᱟᱭ, ᱡᱟᱦᱟᱸ ᱫᱚ ᱩᱱᱤ ᱫᱚ ᱱᱩᱭ ᱟᱹᱰᱤ ᱜᱟᱱ ᱪᱮᱥᱴᱟ ᱞᱮᱫᱟᱭ ᱡᱮ ᱦᱟᱴ ᱨᱮ ᱯᱟᱛᱟ ᱨᱮ ᱱᱤᱝᱠᱟᱹ ᱠᱟᱛᱮ ᱠᱤᱱ ᱪᱟᱞᱟᱜᱼᱟ ᱟᱨᱮ ᱪᱟᱵᱟᱭᱮᱭᱟ᱾ ᱟᱪᱪᱷᱟ, ᱵᱚᱱᱫᱚᱱᱟ᱾ ᱛᱚ ᱠᱤᱥᱟᱹᱬ ᱦᱚᱯᱚᱱ ᱡᱟᱦᱟᱸ ᱫᱚ ᱥᱚᱢᱟᱡᱽ, ᱡᱟᱦᱟᱸ ᱫᱚ ᱟᱛᱳ ᱚᱲᱟᱜ ᱨᱮ, ᱡᱟᱦᱟᱸ ᱯᱨᱟᱭ ᱟᱛᱳ ᱚᱲᱟᱜ ᱨᱮᱜᱮᱢ ᱧᱮᱞ ᱧᱟᱢ ᱠᱚᱣᱟ ᱱᱚᱣᱟ ᱪᱚᱨᱤᱛ ᱡᱟᱦᱟᱸ ᱠᱟᱱᱟ, ᱚᱱᱠᱟᱱ ᱠᱚ ᱥᱚᱢᱟᱡᱽ ᱛᱟᱞᱟᱛᱮ ᱥᱟᱵ ᱨᱟᱠᱟᱵ ᱢᱮᱱᱟᱜ ᱟᱠᱟᱫᱟ, ᱥᱚᱢᱟᱡᱽ ᱧᱩᱛᱩᱢᱟᱱ ᱛᱟᱞᱟ ᱛᱮᱜᱮ᱾ ᱛᱟᱦᱞᱮ ᱚᱸᱰᱮ ᱧᱮᱞᱚᱜ ᱠᱟᱱᱟ ᱡᱮ ᱚᱱᱠᱟᱱ ᱠᱚᱦᱚᱸ ᱠᱚ ᱢᱟᱱᱮ ᱚᱞᱚᱜ ᱯᱟᱲᱦᱟᱣ ᱨᱮ ᱡᱟᱸᱜᱮ ᱫᱟᱨᱟᱢ ᱠᱚ ᱛᱮᱭᱟᱨᱟ, ᱵᱚᱱ ᱧᱮᱞ ᱧᱟᱢᱮᱫ ᱜᱮᱭᱟ᱾ ᱢᱮᱱᱠᱷᱟᱱ ᱩᱱᱠᱩ ᱦᱚᱸ ᱩᱱᱠᱩᱣᱟᱜ ᱡᱟᱦᱟᱸ ᱱᱚᱣᱟ ᱟᱱᱟᱴ ᱮᱴᱠᱮᱴᱚᱬᱮ, ᱚᱱᱟ ᱠᱚ ᱡᱚᱛᱚᱭ ᱥᱟᱦᱟ ᱜᱤᱰᱤ ᱠᱟᱛᱮ ᱥᱤᱫᱚᱢ ᱫᱚ ᱞᱟᱦᱟᱜ ᱜᱮ ᱪᱟᱞᱟᱣ᱾ ᱟᱨ ᱚᱱᱠᱟᱱᱤᱡ ᱠᱟᱱᱟᱭ ᱡᱟᱦᱟᱸ ᱫᱚ ᱟᱛᱳ ᱚᱲᱟᱜ ᱨᱮᱦᱚᱸ ᱱᱚᱝᱠᱟᱭ ᱠᱟᱹᱢᱤ ᱠᱮᱫᱟ, ᱡᱟᱦᱟᱸ ᱫᱚ ᱟᱱᱟᱴ ᱮᱴᱠᱮᱴᱚᱬᱮ ᱠᱚ, ᱫᱟᱜ ᱞᱟᱜᱟᱫ, ᱱᱚᱣᱟ ᱵᱚᱱ ᱧᱮᱞᱟ ᱡᱮ ᱚᱸᱰᱮ ᱡᱟᱦᱟᱸ ᱚᱱᱟ ᱦᱚᱨ ᱰᱟᱦᱟᱨ ᱠᱚᱣᱟᱜ ᱟᱱᱟᱴ ᱮᱴᱠᱮᱴᱚᱬᱮ ᱠᱚ, ᱱᱚᱣᱟ ᱠᱚ ᱥᱟᱦᱟ ᱞᱟᱜᱟᱫ ᱛᱮ ᱩᱱᱤ ᱫᱚ ᱥᱟᱱᱟᱢ ᱦᱚᱲ ᱴᱷᱮᱱ ᱜᱮ ᱪᱟᱞᱟᱣ ᱟᱠᱟᱱᱟᱭ ᱟᱨ ᱩᱱᱠᱩ ᱚᱱᱟᱭ ᱜᱚᱲᱚ ᱟᱠᱟᱫ ᱠᱚᱣᱟ᱾ ᱱᱚᱣᱟ ᱠᱤᱱᱛᱩ ᱚᱱᱟ ᱥᱤᱫᱚᱢᱟᱜ ᱪᱚᱨᱤᱛ ᱨᱮ ᱡᱷᱟᱞᱠᱟᱣ ᱨᱟᱠᱟᱵ ᱟᱠᱟᱱᱟ, ᱡᱟᱦᱟᱸ ᱫᱚ ᱟᱛᱳ ᱚᱲᱟᱜ ᱨᱮᱵᱚᱱ ᱧᱮᱞ ᱧᱟᱢᱮᱫ ᱠᱚᱣᱟ, ᱡᱟᱦᱟᱸ ᱫᱚ ᱱᱤᱠᱷᱩᱛ ᱥᱟᱺᱦᱤᱡ ᱡᱚᱛᱷᱟᱛ ᱥᱮᱪᱮᱫ ᱟᱛᱮ ᱠᱚ ᱞᱟᱦᱟᱜ ᱠᱟᱱᱟ᱾ ᱩᱱᱠᱩ ᱫᱚ ᱟᱵᱚ ᱟᱛᱳ ᱚᱲᱟᱜ ᱨᱮ ᱠᱟᱹᱢᱤ ᱠᱟᱹᱥᱱᱤ ᱨᱮ ᱥᱟᱱᱟᱢᱟᱜ ᱨᱮᱜᱮᱢ ᱧᱟᱢᱟ᱾ ᱥᱩᱫᱷᱩ ᱩᱱᱟᱹᱜ ᱢᱚᱛᱚ ᱫᱚ ᱵᱟᱝ ᱠᱟᱱᱟ, ᱞᱟᱠᱪᱟᱨ ᱟᱵᱚᱣᱟᱜ ᱵᱟᱧᱪᱟᱣ, ᱟᱵᱚᱣᱟᱜ ᱪᱤᱠᱟᱹ ᱠᱟᱛᱮ ᱵᱚᱱ ᱵᱟᱧᱪᱟᱜᱼᱟ, ᱢᱟᱹᱱᱢᱤ ᱞᱮᱠᱟ ᱠᱟᱛᱮ ᱢᱟᱹᱱᱢᱤ ᱥᱟᱱᱟᱢ ᱠᱚ ᱡᱮᱢᱚᱱ ᱢᱤᱫ ᱞᱮᱠᱟᱛᱮ ᱵᱚᱱ ᱞᱟᱦᱟ ᱪᱟᱞᱟᱜᱼᱟ, ᱱᱚᱣᱟ ᱠᱤᱱᱛᱩ ᱚᱱᱟ ᱨᱮ ᱥᱟᱵ ᱨᱟᱠᱟᱵ ᱢᱮᱱᱟᱜ ᱟᱠᱟᱫᱟ᱾ ᱟᱨ ᱚᱱᱟ ᱛᱟᱞᱟ ᱨᱮᱜᱮ ᱡᱮ ᱟᱵᱚᱣᱟᱜ ᱥᱮᱪᱮᱫ ᱡᱮ ᱜᱟᱱᱚᱜᱼᱟ, ᱥᱮᱪᱮᱫ ᱞᱟᱦᱟ ᱜᱟᱱᱚᱜᱼᱟ ᱨᱮᱸᱜᱮᱡ ᱜᱷᱟᱨᱚᱸᱡᱽ ᱠᱷᱚᱱ ᱦᱚᱸ, ᱩᱱᱤ ᱛᱟᱞᱟ ᱛᱮᱜᱮ ᱢᱮᱱᱟᱜ ᱟᱠᱟᱫᱟ᱾ ᱡᱮᱢᱚᱱ ᱱᱚᱜᱼᱚᱭ ᱡᱮ ᱯᱟᱲᱦᱟᱣ ᱪᱟᱞᱟᱣ ᱮᱱᱟ, ᱯᱟᱲᱦᱟᱣ ᱵᱟᱝ ᱥᱟᱜᱮᱱ ᱞᱮᱱ ᱛᱟᱭ ᱜᱮᱭᱟ, ᱚᱱᱟ ᱠᱟᱹᱣᱰᱤ ᱛᱮᱦᱚᱸ ᱵᱟᱭ ᱟᱱᱟᱴ ᱞᱮᱱᱟ, ᱥᱮ ᱥᱟᱹᱜᱟᱹᱭ ᱛᱮᱦᱚᱸ ᱡᱟᱦᱟᱸ ᱛᱤᱱᱟᱹᱜ ᱟᱱᱟᱴ ᱦᱩᱭ ᱠᱟᱛᱮ ᱨᱮᱦᱚᱸ ᱚᱱᱟ ᱠᱚ ᱯᱟᱨᱚᱢ ᱠᱟᱛᱮ, ᱮᱵᱚᱝ ᱜᱟᱛᱮ ᱨᱮᱭᱟᱜ ᱡᱟᱦᱟᱸ ᱫᱚ ᱜᱟᱛᱮ ᱛᱟᱞᱟ ᱨᱮᱦᱚᱸ ᱱᱚᱣᱟ ᱡᱟᱦᱟᱸ ᱟᱱᱟᱴ, ᱚᱱᱟ ᱠᱚ ᱯᱟᱨᱚᱢ ᱠᱟᱛᱮ ᱜᱮ ᱟᱡ ᱮ ᱪᱟᱞᱟᱣᱱᱟ ᱵᱟᱹᱭ ᱵᱟᱹᱭᱛᱮ ᱢᱤᱥᱚᱱᱮ, ᱡᱟᱦᱟᱸ ᱫᱚ ᱵᱤᱮ ᱥᱟᱱᱛᱟᱲᱤ ᱛᱮ ᱤᱭᱟᱹᱭᱮᱫᱟ᱾ ᱵᱟᱹᱭ ᱵᱟᱹᱭᱛᱮ ᱥᱟᱱᱛᱟᱲᱤ ᱨᱮ ᱮᱦᱚᱵ ᱜᱚᱫᱚᱜ ᱠᱟᱱᱟ, ᱯᱳᱭᱞᱳ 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 ᱱᱚᱝᱠᱟ ᱠᱟᱛᱮ ᱮᱦᱚᱵ ᱟᱠᱟᱱᱟ, ᱡᱟᱦᱟᱸ ᱥᱟᱱᱛᱟᱲᱤ ᱯᱟᱹᱨᱥᱤ ᱨᱮᱭᱟᱜ ᱦᱟᱨᱟ ᱵᱩᱨᱩ ᱧᱮᱞ ᱜᱟᱱᱚᱜᱼᱟ᱾ ᱥᱟᱱᱛᱟᱲᱤ ᱚᱱᱟᱨᱥ ᱟᱛᱮ ᱯᱟᱲᱦᱟᱣ ᱮᱫᱟ᱾ ᱮᱨᱯᱚᱨ ᱥᱚᱱᱮᱨ ᱡᱟᱦᱟᱸ ᱫᱚ ᱮᱢᱮ, ᱟᱹᱠᱤᱞ ᱢᱟᱹᱱ ᱡᱟᱦᱟᱸ ᱫᱚ, ᱦᱮᱸ, ᱥᱚᱱᱮᱨ ᱯᱟᱥ ᱠᱟᱛᱮ ᱟᱹᱠᱤᱞ ᱢᱟᱹᱱ ᱥᱟᱱᱛᱟᱲᱤ ᱟᱛᱮ ᱡᱟᱦᱟᱸ ᱫᱚ ᱮᱢᱮ ᱦᱚᱸᱭ ᱯᱟᱲᱦᱟᱣ ᱮᱱᱟ᱾ ᱤᱱᱠᱟᱹ ᱠᱟᱛᱮ ᱜᱮ ᱟᱹᱰᱤ ᱱᱟᱯᱟᱭ ᱜᱮ ᱚᱱᱟ ᱥᱩᱨ ᱥᱩᱯᱩᱨ ᱨᱮ ᱡᱟᱦᱟᱸ ᱫᱚ ᱟᱡ ᱫᱟᱜ ᱜᱷᱟᱴ, ᱠᱩᱧ ᱜᱷᱟᱴ, ᱰᱟᱹᱰᱤ ᱜᱷᱟᱴ, ᱩᱱᱤ ᱥᱤᱫᱚᱢ ᱟᱜ ᱠᱟᱛᱷᱟ ᱜᱮᱠᱚ ᱢᱟᱱᱮ ᱞᱟᱹᱭᱟᱠᱚ᱾ ᱠᱤᱪᱷᱩ ᱦᱚᱲ ᱫᱚᱠᱚ ᱞᱟᱹᱭᱟ ᱡᱮ ᱟᱹᱰᱤ ᱱᱟᱯᱟᱭ ᱛᱮᱜᱮ ᱪᱟᱞᱟᱜ ᱠᱟᱱᱟ, ᱟᱨ ᱠᱤᱪᱷᱩ ᱦᱚᱲ ᱫᱚᱠᱚ ᱞᱟᱹᱭᱟ ᱨᱮᱸᱜᱮᱡ ᱦᱚᱲ, ᱚᱲᱟᱜ ᱨᱮ ᱡᱚᱢᱟᱜ ᱵᱟᱹᱱᱩᱜ ᱛᱟᱠᱚᱣᱟ, ᱪᱩᱴᱤᱭᱟᱹ ᱠᱚ ᱨᱩᱢ ᱞᱮᱱᱠᱷᱟᱱ ᱪᱮᱫ ᱛᱮᱢ ᱥᱩᱢᱟᱹᱱᱮᱭᱟ, ᱚᱱᱟ ᱵᱟᱹᱱᱩᱜ ᱛᱟᱢᱟ, ᱟᱨ ᱦᱟᱸᱰᱮ ᱢᱟᱨᱟᱝ ᱢᱟᱨᱟᱝ ᱠᱩᱠᱢᱩ ᱠᱚᱠᱤᱱ ᱧᱮᱞᱟ᱾ ᱱᱤᱥᱟᱹᱲᱟᱹᱣ ᱛᱟᱦᱮᱸᱱ᱾ ᱱᱤᱥᱟᱹᱲᱟᱹᱣ ᱞᱮᱠᱟᱱ ᱠᱟᱛᱷᱟ᱾ ᱛᱟᱦᱞᱮ ᱱᱤᱝᱠᱟᱹ ᱵᱚᱱ ᱧᱮᱞ ᱧᱟᱢᱚᱜᱼᱟ, ᱚᱱᱟ ᱫᱚ ᱮᱠᱫᱚᱢ ᱤᱭᱟᱹ ᱜᱷᱚᱴᱚᱱᱟ ᱠᱟᱱᱟ᱾ ᱥᱤᱫᱚᱢ ᱵᱚᱱ ᱞᱟᱹᱭ ᱫᱟ ᱢᱤᱫᱴᱮᱱ ᱰᱮᱢᱳ ᱠᱟᱱᱟ, ᱤᱧ ᱟᱢ ᱥᱟᱱᱟᱢ ᱛᱟᱞᱟ ᱨᱮᱜᱮ ᱥᱤᱫᱚᱢ ᱠᱟᱱᱟ ᱵᱚᱱ᱾ ᱩᱱᱤ ᱛᱟᱞᱟ ᱛᱮᱜᱮ ᱥᱟᱵ ᱨᱟᱠᱟᱵ ᱢᱮᱱᱟᱜᱼᱟ᱾ ᱟᱨ ᱪᱮᱛᱟᱱ ᱛᱷᱚᱠ ᱨᱮ, ᱡᱮ ᱪᱮᱛᱟᱱ ᱛᱷᱚᱠ ᱫᱷᱟᱹᱵᱤᱡ ᱪᱟᱞᱟᱣ ᱜᱟᱱᱚᱜᱼᱟ, ᱡᱟᱦᱟᱸ ᱫᱚ ᱥᱮᱪᱮᱫ ᱨᱮᱭᱟᱜ ᱢᱩᱪᱟᱹᱫ, ᱡᱟᱦᱟᱸ ᱫᱚ ᱟᱹᱠᱤᱞ ᱢᱟᱹᱱ ᱯᱟᱲᱦᱟᱣ ᱮᱱᱟ, ᱯᱟᱲᱦᱟᱣ ᱠᱟᱛᱮ ᱩᱱᱤ ᱡᱟᱦᱟᱸ ᱫᱚ PhD research ᱜᱟᱱᱚᱜᱼᱟ, ᱡᱮ ᱢᱤᱫᱴᱟᱝ ᱥᱟᱱᱛᱟᱲᱤ ᱛᱮᱦᱚᱸ ᱡᱮ ᱯᱟᱲᱦᱟᱣ ᱠᱟᱛᱮ ᱱᱚᱣᱟ ᱢᱤᱫᱴᱟᱝ ᱰᱚᱠᱴᱚᱨᱮᱴ ᱜᱟᱱᱚᱜᱼᱟ, ᱱᱚᱣᱟ ᱠᱤᱱᱛᱩ ᱱᱚᱣᱟ ᱥᱤᱫᱚᱢ ᱛᱟᱞᱟ ᱛᱮᱜᱮ ᱚᱸᱰᱮ ᱩᱫᱩᱜ ᱥᱚᱫᱚᱨ ᱢᱮᱱᱟᱜ ᱟᱠᱟᱫᱟ᱾ ᱟᱨ ᱟᱵᱚᱨᱮᱱ ᱦᱚᱲ ᱦᱚᱸ, ᱟᱵᱚᱨᱮᱱ ᱯᱟᱹᱴᱷᱩᱣᱟᱹ ᱠᱚᱦᱚᱸ ᱱᱚᱝᱠᱟ ᱜᱮᱠᱚ ᱞᱟᱦᱟ ᱦᱤᱡᱩᱜ ᱠᱟᱱ ᱛᱟᱵᱚᱱᱟ ᱱᱚᱣᱟ ᱦᱚᱨᱟ ᱛᱮᱜᱮ᱾ ᱟᱨ ᱩᱱᱠᱩ ᱜᱮ ᱮᱠᱢᱟᱛᱨᱚ ᱞᱟᱹᱭ ᱜᱟᱱᱚᱜᱼᱟ ᱡᱮ ᱩᱱᱠᱩ ᱜᱮ ᱟᱵᱚᱣᱟᱜ ᱥᱟᱶᱛᱟ ᱥᱮᱪᱮᱫ ᱞᱟᱠᱪᱟᱨ ᱡᱟᱦᱟᱸ ᱫᱚ ᱟᱵᱚ ᱡᱚᱛᱷᱟᱛ ᱥᱟᱺᱦᱤᱡ ᱜᱮᱠᱚ, ᱡᱚᱛᱷᱟᱛ ᱦᱚᱨᱟ ᱛᱮᱠᱚ ᱞᱟᱦᱟ ᱟᱹᱜᱩᱭᱮᱫᱟ, ᱩᱱᱠᱩ ᱡᱟᱦᱟᱸ ᱫᱚ ᱟᱱᱟᱴ ᱮᱴᱠᱮᱴᱚᱬᱮ ᱠᱚ ᱞᱟᱦᱟ ᱦᱤᱡᱩᱜ ᱠᱟᱱ ᱛᱟᱵᱚᱱᱟ᱾ ᱡᱟᱦᱟᱸᱭ ᱮᱥᱤ ᱚᱲᱟᱜ ᱨᱮ ᱵᱷᱮᱜᱟᱨ ᱠᱟᱛᱮ ᱥᱮ ᱵᱟᱭ ᱵᱩᱡᱷᱟᱹᱣᱟ ᱨᱮᱸᱜᱮᱡ ᱨᱟᱵᱟᱝ, ᱩᱱᱤ ᱫᱚ ᱨᱮᱸᱜᱮᱡ ᱦᱚᱲᱟᱜ ᱠᱟᱛᱷᱟ ᱵᱟᱭ ᱵᱩᱡᱽ ᱫᱟᱲᱮᱭᱟᱜ ᱜᱮᱭᱟ᱾ ᱱᱚᱜᱼᱚ ᱱᱚᱣᱟ ᱜᱮ ᱦᱟᱸᱜ ᱠᱷᱟᱴᱚ ᱢᱟᱪᱷᱟᱛᱮ ᱟᱱᱟᱴ᱾ ᱟᱱᱟᱴ ᱞᱟᱹᱭ ᱞᱮᱠᱷᱟᱱ ᱱᱚᱰᱮ ᱦᱩᱭᱩᱜ ᱠᱟᱱᱟ ᱠᱟᱹᱣᱰᱤ ᱨᱮᱭᱟᱜ ᱟᱱᱟᱴ ᱢᱮᱱᱟᱜ ᱟᱠᱟᱫᱟ, ᱥᱟᱹᱜᱟᱹᱭ ᱨᱮᱭᱟᱜ ᱟᱱᱟᱴ ᱢᱮᱱᱟᱜ ᱟᱠᱟᱫᱟ, ᱟᱨ ᱱᱚᱰᱮ ᱟᱵᱚ ᱵᱚᱱ ᱧᱮᱞᱟ ᱡᱮ ᱱᱚᱣᱟ ᱟᱱᱟᱴ ᱨᱮ ᱟᱛᱳ ᱨᱮ ᱱᱚᱜᱼᱚ ᱱᱚᱝᱠᱟᱱ ᱢᱟᱱᱮ ᱵᱮᱫᱷᱟᱨᱟ ᱦᱚᱲ ᱠᱚ ᱛᱟᱦᱮᱸ ᱞᱮᱱᱠᱷᱟᱱ ᱥᱮ ᱱᱚᱜᱼᱚ ᱱᱚᱝᱠᱟᱱ ᱢᱟᱱᱮ ᱫᱟᱵᱟᱣ ᱫᱚᱦᱚ ᱞᱮᱠᱟᱱ ᱢᱚᱱᱳᱵᱷᱟᱵᱟᱱ ᱦᱚᱲ ᱠᱚ ᱛᱟᱦᱮᱸ ᱞᱮᱱᱠᱷᱟᱱ ᱚᱱᱠᱟ ᱨᱮᱸᱜᱮᱡ ᱚᱨᱮᱡ ᱜᱤᱫᱽᱨᱟᱹ ᱠᱚᱫᱚ ᱯᱟᱲᱦᱟᱣ ᱨᱮ ᱩᱫᱽᱜᱟᱹᱣ ᱵᱟᱝ ᱮᱢ ᱠᱟᱛᱮ ᱠᱚ ᱫᱟᱵᱟᱣ ᱫᱚᱦᱚ ᱠᱚᱣᱟ, ᱡᱟᱛᱮ ᱟᱞᱚ ᱠᱚ ᱯᱟᱲᱦᱟᱣ ᱫᱟᱲᱮᱭᱟᱜ ᱢᱟ, ᱟᱞᱮ ᱥᱚᱢᱟᱱ ᱨᱮ ᱟᱞᱚ ᱠᱚ ᱦᱮᱡ ᱫᱟᱲᱮᱭᱟᱜ ᱢᱟ, ᱟᱞᱮ ᱞᱮᱠᱟ ᱩᱱᱠᱩ ᱟᱞᱚ ᱠᱚ ᱠᱤᱥᱟᱹᱬᱚᱜ ᱢᱟ᱾ ᱱᱚᱜᱼᱚᱭ ᱡᱮ ᱢᱤᱫᱴᱮᱱ ᱱᱚᱣᱟ ᱟᱱᱟᱴ ᱠᱟᱱ ᱛᱟᱵᱚᱱᱟ ᱥᱟᱱᱛᱟᱲ ᱥᱚᱢᱟᱡᱽ ᱨᱮ, ᱱᱚᱣᱟ ᱛᱮᱦᱚᱸ ᱚᱱᱟ ᱥᱤᱫᱚᱢ ᱛᱟᱞᱟᱛᱮ ᱥᱚᱫᱚᱨ ᱟᱠᱟᱱᱟ᱾ ᱥᱚᱫᱚᱨ ᱟᱠᱟᱱᱟ᱾ ᱦᱮᱸ᱾ ᱟᱨ ᱱᱚᱣᱟ ᱫᱚ ᱟᱹᱰᱤ ᱦᱚᱲᱟᱜ ᱥᱟᱶᱛᱮ ᱱᱚᱣᱟ ᱜᱟᱛᱮᱜ ᱜᱮᱭᱟ, ᱪᱮᱫᱟᱜ ᱥᱮ ᱵᱟᱝᱢᱟ ᱱᱚᱣᱟ ᱫᱚ ᱮᱠᱫᱚᱢ ᱥᱟᱹᱨᱤᱭᱟᱜ ᱪᱤᱛᱟᱹᱨ ᱜᱮ ᱠᱟᱱᱟ᱾ ᱟᱨ ᱠᱤᱪᱷᱩ ᱡᱟᱦᱟᱸ ᱠᱚ, ᱡᱟᱦᱟᱸ ᱫᱚ ᱠᱟᱹᱦᱱᱤ ᱛᱟᱞᱟᱛᱮ ᱚᱞ ᱟᱠᱟᱱᱟ, ᱚᱱᱟ ᱫᱚ ᱪᱚᱢᱯᱚᱲᱮ ᱞᱮᱠᱟ ᱠᱟᱛᱮ ᱢᱮᱱᱟᱜ ᱟᱠᱟᱫᱟ, ᱢᱮᱥᱟ ᱢᱮᱱᱟᱜ ᱟᱠᱟᱫᱟ᱾ ᱮᱱᱛᱮ ᱨᱮᱦᱚᱸ ᱡᱟᱹᱥᱛᱤ ᱠᱟᱭᱛᱮ ᱱᱚᱣᱟ ᱫᱚ ᱥᱟᱹᱨᱤᱭᱟᱜ ᱜᱷᱚᱴᱚᱱᱟ ᱜᱮ ᱥᱟᱵ ᱨᱟᱠᱟᱵ ᱢᱮᱱᱟᱜᱼᱟ᱾ ᱦᱳᱭ, ᱢᱟᱱᱮ ᱟᱵᱚ ᱥᱟᱱᱛᱟᱲ ᱥᱚᱢᱟᱡᱽ ᱨᱮᱱᱟᱜ ᱢᱤᱫᱴᱮᱱ ᱵᱟᱥᱛᱚᱵ ᱥᱚᱢᱚᱥᱥᱟ ᱜᱮ ᱱᱚᱣᱟ ᱱᱚᱝᱠᱟ ᱟᱱᱟᱴ ᱠᱟᱹᱦᱱᱤ ᱛᱟᱞᱟᱛᱮ ᱥᱚᱫᱚᱨ ᱠᱟᱱᱟ᱾ ᱱᱚᱰᱮ ᱟᱨᱚ ᱧᱮᱞᱚᱜᱚᱜ ᱠᱟᱱᱟ, ᱱᱚᱜᱼᱚᱭ ᱡᱟᱦᱟᱸ ᱥᱤᱫᱟᱹᱢᱟᱜ ᱢᱟᱱᱮ ᱚᱞᱚᱜ ᱯᱟᱲᱦᱟᱣ ᱨᱮᱱᱟᱜ ᱠᱟᱹᱦᱱᱤᱢ ᱞᱟᱹᱭ ᱠᱮᱫ ᱛᱟᱦᱮᱸᱫ, ᱱᱚᱣᱟ ᱚᱞᱚᱜ ᱯᱟᱲᱦᱟᱣ ᱫᱚ ᱨᱮᱸᱜᱮᱡ ᱫᱚ ᱛᱤᱥ ᱦᱚᱸ ᱵᱟᱭ ᱟᱠᱚᱴ ᱫᱚᱦᱚ ᱫᱟᱲᱮᱭᱟᱵᱚᱱᱟ᱾ ᱡᱩᱫᱤ ᱢᱤᱫᱴᱮᱱ ᱥᱤᱫᱟᱹᱢ ᱞᱮᱠᱟ ᱜᱮᱵᱮᱱ ᱡᱮᱫ ᱛᱟᱦᱮᱱ ᱛᱟᱭᱟ, ᱡᱩᱫᱤ ᱯᱟᱲᱦᱟᱣ ᱠᱟᱛᱮ ᱥᱮ ᱟᱭᱳ ᱵᱟᱵᱟ ᱦᱚᱸ ᱡᱩᱫᱤ ᱱᱚᱜᱼᱚ ᱱᱟ ᱡᱮ ᱠᱟᱛᱷᱟ ᱠᱤᱱ ᱢᱮᱛᱟ ᱫᱮᱭᱟ ᱡᱮ ᱟᱢ ᱫᱚ ᱯᱟᱲᱦᱟᱜ ᱢᱮ ᱦᱟᱸᱜ, ᱦᱟᱯᱮᱱ ᱫᱤᱱ ᱟᱢᱟᱜ ᱯᱟᱲᱦᱟᱣ ᱨᱮᱱᱟᱜ ᱡᱟᱦᱟᱸ ᱪᱤᱠᱤ ᱠᱚᱦᱚᱸᱢ ᱧᱟᱢ ᱫᱟᱲᱮᱭᱟᱜᱼᱟ᱾ ᱱᱚᱜᱼᱚᱭ ᱡᱮ ᱢᱤᱫᱴᱮᱱ ᱥᱠᱩᱞ ᱥᱮᱱᱚᱜ ᱨᱮᱠᱤᱱ ᱩᱫᱽᱜᱟᱹᱣ ᱠᱤᱱ ᱮᱢᱟ ᱫᱮᱭᱟ, ᱥᱮ ᱢᱟᱪᱮᱫ ᱜᱚᱢᱠᱮ ᱦᱚᱸ ᱚᱱᱮᱢ ᱞᱟᱹᱭ ᱠᱮᱫ ᱞᱮᱠᱟ ᱡᱮ ᱯᱟᱲᱦᱟᱣ ᱥᱮᱬᱟᱭ ᱢᱮ ᱦᱟᱸᱜ, ᱟᱨ ᱡᱟᱦᱟᱸᱭ ᱜᱮ ᱚᱞᱚᱜ ᱯᱟᱲᱦᱟᱣ ᱥᱮᱬᱟᱭᱟ ᱩᱱᱤ ᱜᱟᱹᱰᱤ ᱢᱚᱴᱚᱨ ᱫᱮᱡᱚᱜᱼᱟ᱾ ᱦᱮᱸ᱾ ᱱᱚᱜᱼᱚᱭ ᱡᱮ ᱢᱤᱫᱴᱮᱱ ᱯᱟᱲᱦᱟᱣ ᱨᱮ ᱩᱫᱽᱜᱟᱹᱣ ᱠᱤᱱ ᱧᱟᱢ ᱠᱮᱫᱟᱭ ᱥᱤᱫᱟᱹᱢ ᱟᱡ ᱵᱟᱵᱟ ᱴᱷᱮᱱ ᱦᱚᱸ, ᱟᱨ ᱥᱠᱩᱞ ᱨᱮᱱ ᱢᱟᱪᱮᱫ ᱜᱚᱢᱠᱮ ᱴᱷᱮᱱ ᱦᱚᱸ᱾ ᱱᱚᱜᱼᱚᱭ ᱡᱮ ᱢᱤᱫᱴᱮᱱ ᱱᱚᱝᱠᱟ ᱯᱟᱲᱦᱟᱣ ᱨᱮ ᱡᱩᱫᱤ ᱩᱫᱽᱜᱟᱹᱣ ᱛᱟᱦᱮᱱᱟ, ᱨᱮᱸᱜᱮᱡ ᱜᱷᱟᱨᱚᱸᱡᱽ ᱨᱮᱱ ᱜᱤᱫᱽᱨᱟᱹ ᱠᱚᱦᱚᱸ ᱚᱞᱚᱜ ᱯᱟᱲᱦᱟᱣ ᱥᱮᱬᱟ ᱠᱟᱛᱮ ᱦᱟᱯᱮᱱ ᱫᱤᱱ ᱨᱮ ᱢᱤᱫᱴᱮᱱ ᱢᱟᱨᱟᱝ ᱡᱟᱭᱜᱟ ᱨᱮᱠᱚ ᱥᱮᱱ ᱫᱟᱲᱮᱭᱟᱜᱼᱟ᱾ ᱮᱠᱫᱚᱢ᱾ ᱟᱨ ᱱᱚᱣᱟ ᱦᱚᱸ ᱚᱱᱟᱜᱮ ᱥᱟᱵ ᱨᱟᱠᱟᱵ ᱢᱮᱱᱟᱜ ᱟᱠᱟᱫᱟ ᱚᱱᱟ ᱠᱟᱹᱦᱱᱤ ᱛᱟᱞᱟᱛᱮ᱾ ᱟᱪᱪᱷᱟ ᱥᱚᱨᱮᱱ ᱜᱚᱢᱠᱮ, ᱱᱚᱰᱮ ᱟᱨᱚ ᱢᱟᱱᱮ ᱠᱟᱛᱷᱟ ᱦᱤᱡᱩᱜ ᱠᱟᱱᱟ ᱡᱮ ᱱᱚᱜᱼᱚᱭ ᱡᱮ ᱱᱚᱣᱟ ᱟᱱᱟᱴ ᱠᱟᱹᱦᱱᱤ, ᱱᱚᱣᱟ ᱟᱱᱟᱴ ᱠᱟᱹᱦᱱᱤ ᱨᱮ ᱢᱤᱫᱴᱮᱱ ᱯᱟᱹᱨᱥᱤ ᱨᱮᱱᱟᱜ ᱟᱱᱟᱴ ᱢᱮᱱᱟᱜ ᱟᱠᱟᱫᱟ᱾ ᱚᱱᱟ ᱯᱟᱹᱨᱥᱤ ᱨᱮᱱᱟᱜ ᱟᱱᱟᱴ ᱫᱚ ᱢᱟᱱᱮ ᱦᱮᱢᱟᱞ ᱵᱩᱨᱩ ᱠᱷᱚᱱ ᱦᱚᱸ ᱦᱟᱢᱟᱞᱟ᱾ ᱟᱫᱚ ᱚᱸᱰᱮ ᱡᱩᱫᱤ ᱯᱟᱹᱴᱷᱩᱣᱟᱹ ᱠᱚᱣᱟᱜ ᱱᱚᱣᱟ ᱢᱟᱱᱮ ᱵᱩᱡᱷᱟᱹᱣ ᱛᱮ ᱥᱩᱵᱤᱫᱷᱟᱜ ᱢᱟ, ᱚᱱᱟ ᱦᱮᱢᱟᱞ ᱵᱩᱨᱩ ᱨᱮᱱᱟᱜ ᱦᱟᱢᱟᱞ ᱫᱚ ᱪᱮᱫ ᱞᱮᱠᱟ ᱞᱮᱠᱟᱛᱮ ᱛᱩᱞᱩᱡ ᱟᱠᱟᱱᱟ ᱟᱨᱠᱤ, ᱪᱮᱫ ᱞᱮᱠᱟ ᱩᱭᱦᱟᱹᱨ? ᱱᱚᱰᱮ ᱡᱟᱦᱟᱸ ᱟᱱᱟᱴ ᱠᱟᱱᱟ, ᱱᱚᱣᱟ ᱫᱚ ᱛᱩᱞᱟᱹ ᱡᱚᱠᱷᱟ ᱠᱟᱱᱟ ᱛᱚ, ᱛᱩᱞᱟᱹ ᱡᱚᱠᱷᱟ ᱵᱚᱞᱛᱮ ᱚᱱᱠᱟᱱᱟᱜ ᱠᱟᱱᱟ, ᱡᱟᱦᱟᱸ ᱫᱚ ᱦᱮᱢᱟᱞ ᱵᱩᱨᱩ ᱫᱚ ᱛᱩᱞ ᱛᱮᱦᱚᱸ ᱵᱟᱢ ᱚᱪᱚᱜ ᱫᱟᱲᱮᱭᱟᱜᱼᱟ, ᱟᱨ ᱵᱟᱢ ᱥᱟᱦᱟ ᱫᱟᱲᱮᱭᱟᱜᱼᱟ, ᱴᱷᱮᱞᱟᱣ ᱛᱮᱦᱚᱸ ᱵᱟᱢ ᱚᱪᱚᱜ ᱫᱟᱲᱮᱭᱟᱜᱼᱟ᱾ ᱟᱨ ᱯᱟᱹᱨᱥᱤ ᱨᱮᱭᱟᱜ ᱟᱱᱟᱴ ᱡᱟᱦᱟᱸ ᱠᱟᱱᱟ, ᱚᱱᱟ ᱫᱚ ᱩᱱ ᱥᱚᱢᱚᱭ ᱚᱱᱠᱟᱭ ᱢᱚᱱᱮ ᱠᱮᱜᱼᱟ ᱡᱮ ᱤᱧ ᱛᱮ ᱫᱚ ᱵᱟᱝ ᱜᱮ ᱦᱩᱭᱩᱜ ᱜᱮᱭᱟ ᱱᱚᱣᱟ ᱫᱚ, ᱟᱨ ᱟᱹᱰᱤ ᱜᱮ ᱠᱚᱴᱷᱤᱱ ᱠᱟᱱᱟ, ᱡᱟᱦᱟᱸ ᱫᱚ ᱚᱱᱟ ᱥᱟᱦᱟ ᱠᱟᱛᱮ ᱪᱟᱞᱟᱣ, ᱚᱱᱟ ᱫᱚ ᱟᱹᱰᱤ ᱜᱮ ᱟᱸᱡᱷᱟᱴ ᱜᱮᱭᱟ᱾ ᱚᱱᱟ ᱛᱮᱜᱮ ᱦᱮᱢᱟᱞ ᱵᱩᱨᱩ ᱥᱟᱶ ᱛᱮᱜᱮ ᱱᱚᱣᱟ ᱫᱚ ᱛᱩᱞᱟᱹ ᱢᱮᱱᱟᱜᱼᱟ᱾ ᱡᱟᱦᱟᱸ ᱫᱚ ᱟᱢ ᱡᱩᱫᱤᱢ ᱞᱟᱫᱮᱭᱟᱢᱟ, ᱞᱟᱫᱮ ᱪᱮᱛᱟᱱ ᱡᱩᱫᱤᱢ ᱞᱟᱫᱮᱭᱟᱢᱟ, ᱟᱢ ᱛᱤᱱᱟᱹᱜ ᱦᱟᱢᱟᱞ ᱵᱩᱡᱷᱟᱹᱜᱼᱟ, ᱚᱱᱟ ᱥᱟᱶ ᱛᱮᱜᱮ ᱱᱚᱣᱟ ᱫᱚ ᱛᱩᱞᱩᱡ ᱢᱮᱱᱟᱜᱼᱟ᱾ ᱟᱪᱪᱷᱟ, ᱱᱚᱰᱮ ᱟᱨᱚ ᱦᱟᱸᱜ ᱩᱱᱤ ᱢᱟᱪᱮᱫ ᱜᱚᱢᱠᱮ ᱡᱟᱦᱟᱸ ᱠᱟᱛᱷᱟ, ᱱᱚᱰᱮ ᱦᱚᱭᱛᱳ ᱯᱨᱚᱥᱱᱚ ᱠᱚ ᱦᱤᱡᱩᱜ ᱜᱮᱭᱟ ᱦᱟᱸᱜ᱾ ᱱᱚᱜᱼᱚᱭ ᱡᱮᱢᱚᱱ ᱡᱟᱦᱟᱸᱭ ᱜᱮ ᱚᱞᱚᱜ ᱯᱟᱲᱦᱟᱣ ᱥᱮᱬᱟᱭᱟᱭ, ᱩᱱᱤᱜᱮ ᱜᱟᱹᱰᱤ ᱢᱚᱴᱚᱨ ᱨᱮ ᱫᱮᱡᱚᱜᱼᱟᱭ᱾ ᱟᱫᱚ ᱦᱚᱸᱜᱼᱚᱭ ᱡᱮ ᱱᱚᱣᱟ ᱠᱟᱛᱷᱟ ᱠᱚ ᱞᱟᱹᱭ ᱵᱟᱲᱟᱭ ᱜᱮᱭᱟ, ᱢᱟᱪᱮᱫ ᱜᱚᱢᱠᱮᱭᱟᱜ ᱢᱚᱪᱟ ᱨᱮᱦᱚᱸ ᱟᱸᱡᱚᱢ ᱮᱱᱟ᱾ ᱛᱟᱦᱞᱮ ᱦᱚᱸᱜᱼᱚ ᱱᱟ ᱠᱟᱛᱷᱟ ᱨᱮᱱᱟᱜ ᱢᱟᱱᱮ ᱵᱷᱤᱛᱤᱨ ᱢᱮᱱᱮᱫ ᱫᱚ ᱪᱮᱫ ᱠᱟᱱ ᱛᱟᱵᱚᱱᱟ? ᱱᱚᱣᱟ ᱡᱟᱭᱜᱟ ᱨᱮ ᱧᱮᱞᱚᱜᱼᱟ ᱡᱮ ᱟᱵᱚ ᱡᱟᱦᱟᱸᱭ ᱜᱮᱵᱚᱱ ᱦᱟᱨᱟ ᱵᱩᱨᱩᱜ ᱠᱟᱱᱟ ᱢᱟᱹᱱᱢᱤ ᱟᱨ ᱢᱟᱹᱱᱢᱤ ᱞᱮᱠᱟ ᱠᱟᱛᱮ, ᱪᱮᱫᱟᱜ ᱟᱵᱚ ᱠᱩᱠᱢᱩ ᱫᱚ ᱢᱮᱱᱟᱜ ᱛᱟᱵᱚᱱᱟ ᱡᱮ ᱤᱧ ᱱᱚᱣᱟᱧ ᱠᱚᱨᱟᱣᱟ, ᱤᱧ ᱫᱚ ᱛᱟᱲᱟᱢ ᱠᱷᱚᱱ ᱫᱚ ᱤᱧ ᱫᱚ ᱜᱟᱹᱰᱤ ᱨᱤᱧ ᱪᱟᱞᱟᱜᱼᱟ, ᱟᱨᱦᱚᱸ ᱩᱰᱟᱹᱜ ᱡᱟᱦᱟᱡᱽ ᱨᱤᱧ ᱫᱮᱡᱚᱜᱼᱟ᱾ ᱟᱵᱚ ᱵᱚᱱ ᱧᱮᱞᱟ ᱠᱟᱹᱴᱤᱡ ᱚᱠᱛᱚ ᱨᱮ ᱡᱚᱠᱷᱚᱱ ᱠᱩᱫᱩᱢ ᱠᱟᱹᱦᱱᱤ ᱥᱚᱢᱚᱭ ᱵᱚᱱ ᱧᱮᱞ ᱟᱠᱟᱫᱼᱟ ᱡᱮ ᱧᱤᱫᱟᱹ ᱵᱮᱲᱟ ᱦᱟᱱᱮ ᱧᱤᱫᱟᱹ ᱢᱟᱱᱮ ᱵᱷᱚᱝ ᱜᱟᱹᱰᱤ ᱠᱚ ᱞᱟᱹᱭᱟ ᱛᱚ, ᱟᱞᱚᱢ ᱧᱮᱞᱟ᱾ ᱟᱫᱚ ᱟᱢ ᱚᱵᱟᱠ ᱮᱢ ᱵᱩᱡᱷᱟᱹᱣᱟ, ᱟᱞᱚᱢ ᱧᱮᱞᱟ, ᱟᱫᱚ ᱵᱟᱹᱧ ᱧᱮᱞᱟ ᱥᱮ ᱪᱮᱫ ᱤᱧ ᱧᱮᱞᱟ? ᱡᱚᱠᱷᱚᱱᱮᱢ ᱠᱚᱭᱚᱜᱟ ᱡᱮ ᱟᱞᱚ ᱜᱮ ᱧᱮᱞ ᱧᱟᱢᱚᱜ ᱠᱟᱱᱟ, ᱠᱷᱟᱹᱞᱤ ᱡᱳᱞ ᱪᱟᱞᱟᱜ ᱠᱟᱱᱟ᱾ ᱟᱫᱚ ᱢᱚᱱᱮ ᱦᱩᱭᱩᱜ ᱡᱮ ᱱᱚᱣᱟ ᱦᱚᱸ ᱢᱟᱹᱱᱢᱤᱭᱟᱜ ᱥᱤᱨᱡᱚᱱ ᱜᱮ ᱠᱟᱱᱟ, ᱚᱸᱰᱮ ᱦᱚᱸ ᱦᱚᱲ ᱠᱚ ᱫᱮᱡᱚᱜ ᱠᱟᱱᱟ᱾ ᱱᱚᱜᱼᱚᱭ ᱡᱮ ᱢᱤᱫᱴᱟᱝ ᱢᱚᱱᱮ ᱪᱮᱛᱟᱱ ᱨᱮᱜᱮ ᱟᱢᱟᱜ ᱦᱚᱸ ᱢᱤᱫᱴᱟᱝ ᱟᱥᱟ ᱢᱮᱱᱟᱜᱼᱟ ᱡᱮ ᱚᱸᱰᱮ ᱦᱚᱲ ᱠᱚ ᱫᱮᱡᱚᱜᱼᱟ᱾ ᱛᱟᱦᱞᱮ ᱱᱚᱜᱼᱚ ᱱᱚᱝᱠᱟ ᱠᱟᱛᱮ ᱚᱱᱟ ᱠᱚ ᱠᱩᱠᱢᱩ ᱫᱚ ᱡᱮ ᱟᱢ ᱦᱚᱸᱢ ᱚᱞᱚᱜ ᱯᱟᱲᱦᱟᱣ ᱞᱮᱱᱠᱷᱟᱱᱮᱢ, ᱞᱟᱯᱷᱟᱝ ᱥᱮᱪᱮᱫ ᱛᱮᱢ ᱪᱟᱞᱟᱣ ᱞᱮᱱᱠᱷᱟᱱ, ᱟᱢ ᱦᱚᱸ ᱚᱱᱟ ᱜᱟᱹᱰᱤ ᱨᱮ, ᱢᱚᱴᱚᱨ ᱨᱮ, ᱡᱟᱦᱟᱸ ᱜᱮ ᱚᱱᱟ ᱪᱮᱛᱟᱱ ᱨᱮ ᱟᱢ ᱦᱚᱸᱢ ᱫᱮᱡ ᱫᱟᱲᱮᱭᱟᱜᱼᱟ ᱥᱮ ᱟᱢ ᱦᱚᱸ ᱚᱱᱟ ᱠᱚᱨᱮᱢ ᱪᱟᱞᱟᱣ ᱫᱟᱲᱮᱭᱟᱜᱼᱟ᱾ ᱱᱚᱜᱼᱚᱭ ᱡᱮ ᱜᱤᱫᱽᱨᱟᱹ ᱴᱷᱮᱱ ᱞᱟᱹᱭ ᱥᱚᱫᱚᱨ ᱠᱟᱛᱮ ᱩᱱᱤᱭᱟᱜ ᱡᱟᱦᱟᱸ ᱠᱩᱠᱢᱩ, ᱤᱧ ᱦᱚᱸ ᱦᱟᱯᱮᱱ ᱫᱤᱱ ᱛᱟᱹᱞᱤᱧ ᱯᱟᱲᱦᱟᱣ ᱞᱮᱱᱠᱷᱟᱱ ᱜᱮ ᱪᱮ ᱚᱱᱟ ᱠᱚᱨᱮ ᱦᱚᱸᱧ ᱫᱮᱡ ᱫᱟᱲᱮᱭᱟᱜᱼᱟ᱾ ᱱᱚᱜᱼᱚᱭ ᱡᱮ ᱢᱤᱫᱴᱮᱱ ᱟᱡ ᱮᱢ ᱩᱫᱩᱜ ᱟᱭ ᱠᱟᱱᱟ ᱰᱟᱦᱟᱨ, ᱱᱚᱣᱟ ᱰᱟᱦᱟᱨ, ᱚᱱᱟ ᱰᱟᱦᱟᱨ ᱜᱮ ᱱᱚᱰᱮ ᱫᱚ ᱥᱟᱵ ᱨᱟᱠᱟᱵ ᱢᱮᱱᱟᱜᱼᱟ ᱮᱠᱫᱚᱢ ᱛᱮ᱾ ᱟᱪᱪᱷᱟ, ᱟᱨᱦᱚᱸ ᱚᱸᱰᱮ ᱱᱚᱣᱟ ᱠᱟᱹᱦᱱᱤ ᱨᱮᱜᱮ ᱦᱟᱸᱜ ᱢᱮᱱᱟᱜ ᱛᱟᱵᱚᱱᱟ, ᱢᱟᱱᱮ ᱯᱟᱹᱴᱷᱩᱣᱟᱹ ᱠᱚᱦᱚᱸ ᱱᱚᱣᱟ ᱦᱚᱭᱛᱳ ᱵᱩᱡᱷᱟᱹᱣ ᱨᱮ ᱠᱚ ᱚᱥᱩᱵᱤᱫᱷᱟᱜᱼᱟ᱾ ᱡᱮᱢᱚᱱ ᱚᱞᱚᱜ ᱯᱟᱲᱦᱟᱣ ᱥᱮᱬᱟ ᱠᱟᱛᱮ ᱪᱮᱫ ᱦᱩᱭᱩᱜᱼᱟ? ᱱᱚᱜᱼᱚ ᱱᱟ ᱡᱟᱦᱟᱸ ᱠᱤᱥᱟᱹᱬ ᱦᱚᱲ ᱠᱚᱣᱟᱜ ᱠᱟᱛᱷᱟ ᱡᱮ ᱚᱲᱟᱜ ᱨᱮ ᱡᱚᱢᱟᱜ ᱵᱟᱹᱱᱩᱜ ᱛᱟᱢᱟ, ᱪᱩᱴᱤᱭᱟᱹ ᱠᱚ ᱫᱚᱱ ᱜᱩᱡᱩᱜᱼᱟ, ᱪᱩᱴᱤᱭᱟᱹ ᱠᱚ ᱨᱩᱢᱩᱜ ᱨᱮᱦᱚᱸ ᱪᱮᱫ ᱛᱮᱢ ᱥᱩᱢᱟᱹᱱ ᱠᱚᱣᱟ, ᱱᱚᱜᱼᱚᱭ ᱡᱮ ᱱᱚᱜᱼᱚ ᱱᱟ ᱠᱤᱥᱟᱹᱬ ᱦᱚᱲ ᱠᱚᱣᱟᱜ ᱡᱟᱦᱟᱸ ᱠᱟᱛᱷᱟ ᱠᱚ, ᱛᱟᱦᱞᱮ ᱩᱱᱠᱩ ᱫᱚ ᱚᱠᱟ ᱞᱮᱠᱟᱱ ᱦᱩᱫᱤᱥ ᱠᱟᱛᱮ ᱠᱚ ᱱᱚᱣᱟ ᱠᱟᱛᱷᱟ ᱠᱚ ᱨᱚᱲ ᱟᱠᱟᱫᱟ, ᱚᱱᱟ ᱠᱟᱹᱴᱤᱡ ᱞᱟᱹᱭ ᱛᱟᱵᱚᱱ ᱢᱮ᱾ ᱱᱚᱣᱟ ᱫᱚ ᱞᱟᱹᱭ ᱜᱟᱱᱚᱜᱼᱟ, ᱡᱟᱦᱟᱸ ᱫᱚ ᱱᱤᱥᱲᱟᱹᱣ ᱞᱮᱠᱟᱱ ᱨᱚᱲ ᱠᱟᱱᱟ, ᱮᱱᱠᱷᱟᱱ ᱚᱞᱚᱜ ᱯᱟᱲᱦᱟᱣ ᱠᱟᱛᱮ ᱪᱮᱫ ᱦᱩᱭᱩᱜᱼᱟ? ᱪᱮᱫ ᱦᱩᱭᱩᱜᱼᱟ ᱢᱟᱱᱮ ᱥᱮᱬᱟ ᱦᱚᱸ ᱠᱟᱱᱟ᱾ ᱪᱮᱫ ᱞᱮᱠᱟ? ᱡᱮ ᱢᱟᱹᱱᱢᱤ ᱞᱮᱠᱟ ᱢᱟᱹᱱᱢᱤ ᱡᱩᱫᱤᱢ ᱛᱮᱭᱟᱨᱚᱜ ᱠᱷᱟᱱ, ᱟᱢ ᱫᱚ ᱥᱮᱪᱮᱫ ᱛᱮ ᱞᱟᱦᱟ ᱦᱩᱭᱩᱜ ᱛᱟᱢᱟ᱾ ᱡᱟᱦᱟᱸ ᱫᱚ ᱱᱚᱰᱮ ᱨᱟᱜᱽᱫᱟ ᱛᱟᱞᱟᱨᱮ ᱛᱟᱦᱮᱸ, ᱡᱟᱦᱟᱸ ᱫᱚ ᱨᱟᱜᱽᱫᱟ ᱫᱚ ᱚᱞᱚᱜ ᱯᱟᱲᱦᱟᱣ ᱫᱚ ᱱᱟᱥᱮ ᱥᱮᱬᱟ ᱟᱠᱟᱫᱟᱭ, ᱡᱟᱦᱟᱸ ᱠᱷᱟᱹᱛᱤᱨ ᱟᱡ ᱵᱟᱭ ᱪᱟᱞᱟᱣ ᱫᱟᱲᱮ ᱠᱟᱣᱫᱟ, ᱮᱱᱠᱷᱟᱱ ᱟᱭᱟᱜ ᱡᱟᱦᱟᱸ ᱠᱩᱠᱢᱩ ᱠᱚ, ᱟᱭᱟᱜ ᱠᱩᱠᱢᱩ ᱚᱱᱟ ᱫᱚ ᱥᱤᱫᱟᱹᱢ ᱛᱟᱞᱟᱛᱮ ᱱᱚᱣᱟ ᱫᱚᱭ ᱥᱟᱹᱦᱤ ᱡᱩᱦᱤ ᱦᱚᱪᱚᱭᱮᱫᱟ᱾ ᱡᱟᱦᱟᱸ ᱛᱮᱜᱮ ᱥᱤᱫᱟᱹᱢ ᱯᱟᱲᱦᱟᱜ ᱢᱟᱭ, ᱟᱭᱟᱜ ᱡᱟᱦᱟᱸ ᱠᱩᱠᱢᱩ ᱚᱱᱟ ᱵᱟᱝ, ᱠᱩᱠᱢᱩ ᱚᱱᱟᱭ ᱯᱩᱨᱟᱹᱣ ᱢᱟ, ᱱᱚᱣᱟ ᱜᱮ ᱚᱸᱰᱮ ᱩᱱᱤ ᱛᱟᱞᱟ ᱛᱮᱜᱮ ᱦᱚᱪᱚᱭᱮᱫᱟᱭ᱾ ᱟᱨ ᱱᱚᱜᱼᱚᱭ ᱡᱮ ᱢᱟᱱᱮ ᱱᱤᱥᱲᱟᱹ ᱞᱮᱠᱟᱱ ᱠᱟᱛᱷᱟ ᱠᱟᱱᱟ, ᱡᱮ ᱩᱱᱠᱩ ᱫᱚ ᱨᱮᱸᱜᱮᱡ ᱦᱚᱲᱟᱜ ᱫᱚ ᱵᱟᱝ ᱠᱟᱱᱟ, ᱠᱤᱥᱟᱹᱬ ᱦᱚᱲᱟᱜ ᱜᱮ ᱯᱟᱲᱦᱟᱣ ᱠᱟᱱᱟ᱾ ᱱᱚᱣᱟ ᱦᱚᱸ ᱠᱤᱱᱛᱩ ᱩᱱᱤ ᱫᱚᱭ ᱵᱟᱲᱟᱭ ᱛᱟᱦᱮᱸᱜᱼᱟ ᱡᱮ ᱥᱟᱱᱟᱢ ᱠᱚ ᱛᱟᱞᱟ ᱨᱮᱜᱮ ᱱᱚᱣᱟ ᱥᱮᱪᱮᱫ ᱫᱚ ᱢᱮᱱᱟᱜ ᱟᱠᱟᱫ ᱜᱮᱭᱟ᱾ ᱚᱱᱟ ᱫᱚ ᱪᱤᱠᱟᱹ ᱠᱟᱛᱮᱢ ᱡᱚᱛᱚᱱ ᱡᱚᱜᱟᱣᱟ, ᱪᱤᱠᱟᱹ ᱠᱟᱛᱮᱢ ᱞᱟᱦᱟᱭᱟ, ᱪᱤᱠᱟᱹ ᱠᱟᱛᱮᱢ ᱫᱷᱟᱨᱟ, ᱥᱤᱠᱠᱷᱟ ᱫᱚ ᱚᱱᱟ ᱠᱟᱱ ᱜᱮᱭᱟ ᱡᱮ ᱛᱤᱱᱟᱹᱜ ᱜᱮᱢ ᱞᱟᱥᱮᱨᱟ, ᱩᱱᱟᱹᱜ ᱜᱮ ᱞᱟᱥᱮᱨᱚᱜᱼᱟ᱾ ᱥᱮᱪᱮᱫ ᱚᱱᱛᱮᱱᱟᱜ ᱦᱟᱹᱛᱭᱟᱹᱨ ᱠᱟᱱᱟ, ᱡᱟᱦᱟᱸ ᱫᱚ ᱚᱱᱟ ᱫᱚ ᱛᱟᱲᱟᱣᱟᱲᱤ ᱠᱟᱱᱟ, ᱡᱟᱦᱟᱸ ᱥᱮᱪᱮᱫ, ᱱᱚᱣᱟ ᱫᱚ ᱟᱢ ᱫᱚ ᱚᱱᱠᱟ ᱜᱮ ᱞᱟᱥᱮᱨᱚᱜᱼᱟ᱾ ᱟᱨ ᱚᱱᱟ ᱦᱚᱸ ᱚᱱᱟᱜᱮ ᱵᱟᱲᱟᱭ ᱞᱮᱫᱟᱭ᱾ ᱟᱨ ᱡᱟᱦᱟᱸ ᱠᱷᱟᱹᱛᱤᱨ ᱛᱮ ᱥᱤᱫᱚᱢ ᱛᱟᱞᱟ ᱠᱷᱚᱱ ᱚᱱᱟ ᱧᱮᱞ ᱧᱟᱢ ᱞᱮᱱᱟ, ᱛᱤᱱᱟᱹᱜ ᱜᱮᱠᱚ ᱱᱤᱥᱲᱟᱹᱣ ᱟᱠᱟᱫ ᱠᱚᱣᱟ, ᱛᱤᱱᱟᱹᱜ ᱜᱮᱠᱚ ᱨᱚᱲ ᱞᱟᱯᱷᱟ ᱞᱩᱸᱰᱟᱹ ᱟᱠᱟᱫ ᱠᱚᱣᱟ, ᱤᱱᱟᱹᱜ ᱜᱮ ᱟᱨᱦᱚᱸ ᱱᱟᱯᱟᱭ ᱨᱮᱡᱟᱞᱴ ᱚᱨᱡᱚ ᱠᱟᱛᱮ ᱩᱱᱠᱩ ᱠᱚ ᱯᱟᱥ ᱟᱠᱟᱫᱟ᱾ ᱟᱨ ᱟᱹᱠᱤᱱᱟᱜ ᱡᱟᱦᱟᱸ ᱠᱩᱠᱢᱩ, ᱚᱱᱟ ᱦᱚᱸ ᱠᱤᱱᱛᱩ ᱦᱟᱨᱟ ᱵᱩᱨᱩ ᱤᱫᱤ ᱠᱮᱫᱟ ᱚᱱᱟ ᱥᱤᱫᱚᱢ ᱛᱟᱞᱟ ᱨᱮ᱾ ᱟᱪᱪᱷᱟ, ᱱᱚᱰᱮ ᱟᱨᱦᱚᱸ ᱢᱮᱱᱟᱜ ᱟᱠᱟᱫᱟ, ᱚᱞᱚᱜ ᱯᱟᱲᱦᱟᱣ ᱤᱫᱤ ᱠᱟᱛᱮ ᱜᱮ ᱱᱚᱰᱮ ᱠᱟᱛᱷᱟ ᱢᱮᱱᱟᱜ ᱟᱠᱟᱫᱟ ᱡᱮ ᱚᱞᱚᱜ ᱯᱟᱲᱦᱟᱣ ᱵᱟᱝᱠᱷᱟᱱ ᱫᱚ ᱞᱟᱦᱟᱱᱛᱤ ᱰᱟᱦᱟᱨ ᱨᱮ ᱢᱤᱫ ᱡᱟᱸᱜᱟ ᱦᱚᱸ ᱵᱟᱵᱚᱱ ᱞᱟᱦᱟ ᱫᱟᱲᱮᱭᱟᱜᱼᱟ, ᱯᱟᱹᱣᱲᱤ᱾ ᱚᱱᱟ ᱠᱟᱛᱷᱟ ᱫᱚ ᱮᱠᱫᱚᱢ ᱠᱟᱱᱟ᱾ ᱟᱵᱚ ᱦᱚᱸᱜᱼᱚᱭ ᱵᱚᱱ ᱧᱮᱞᱟ, ᱡᱟᱦᱟᱸ ᱥᱮᱫ ᱜᱮᱢ ᱪᱟᱞᱟᱜᱼᱟ, ᱦᱮᱸ, ᱟᱢ ᱫᱚ ᱥᱮᱪᱮᱫ ᱫᱚ ᱮᱠᱟᱞ ᱜᱮ ᱞᱟᱹᱠᱛᱤ ᱠᱟᱱ ᱜᱮᱭᱟ᱾ ᱥᱮᱪᱮᱫ ᱢᱟᱱᱮ ᱱᱤᱝᱠᱟᱹ ᱠᱟᱱ ᱜᱮᱭᱟ, ᱟᱢ ᱵᱚᱱ ᱧᱮᱞᱟ ᱡᱮ ᱱᱚᱣᱟ ᱢᱟᱱᱮ ᱥᱳᱥᱟᱞ ᱮᱰᱩᱠᱮᱥᱚᱱ, ᱡᱟᱦᱟᱸ ᱫᱚ ᱥᱟᱶᱛᱟ ᱥᱮᱪᱮᱫ, ᱚᱱᱟ ᱦᱚᱸ ᱡᱩᱫᱤ ᱵᱟᱝ ᱛᱟᱦᱮᱱ ᱛᱟᱢᱟ, ᱮᱱᱠᱷᱟᱱ ᱟᱢ ᱫᱚ ᱵᱟᱢ ᱞᱟᱦᱟ ᱫᱟᱲᱮᱭᱟᱜᱼᱟ᱾ ᱡᱮᱢᱚᱱ ᱥᱟᱹᱜᱟᱹᱭ, ᱟᱵᱚ ᱥᱟᱹᱜᱟᱹᱭ ᱵᱮᱜᱚᱨ ᱵᱟᱵᱚᱱ ᱞᱟᱦᱟ ᱫᱟᱲᱮᱭᱟᱜᱼᱟ᱾ ᱢᱤᱫᱴᱮᱱ ᱦᱚᱲ ᱡᱟᱦᱟᱸᱭ ᱜᱮ ᱵᱟᱢ ᱦᱚᱦᱚ ᱫᱟᱲᱮᱭᱟᱜᱼᱟ ᱮᱭ ᱢᱮᱱᱛᱮ, ᱡᱟᱦᱟᱸ ᱜᱮ ᱟᱢ ᱵᱟᱢ ᱜᱟᱹᱫᱩᱡ ᱫᱟᱲᱮᱭᱟᱭᱟ, ᱪᱮᱫᱟᱜ ᱥᱮ ᱟᱢ ᱩᱱᱤ ᱥᱟᱹᱜᱟᱹᱭ ᱛᱟᱦᱮᱱ ᱠᱷᱟᱱ ᱥᱟᱹᱜᱟᱹᱭ ᱟᱛᱮ ᱜᱮᱢ ᱦᱚᱦᱚ ᱫᱟᱲᱮᱭᱟᱜᱼᱟ, ᱦᱚᱯᱚᱱ ᱵᱟ, ᱦᱚᱯᱚᱱ ᱟᱭᱳ, ᱢᱟᱨᱟᱝ ᱵᱟ, ᱢᱟᱨᱟᱝ ᱟᱭᱳ, ᱡᱷᱤ ᱠᱩᱢᱟᱹᱝ ᱡᱟᱦᱟᱸ ᱜᱮ ᱠᱟᱱᱟ ᱠᱚ᱾ ᱚᱱᱠᱟᱜᱮ ᱥᱮᱪᱮᱫ ᱵᱮᱜᱚᱨ ᱟᱢ ᱫᱚ ᱢᱮᱫ ᱮᱠᱫᱚᱢ ᱠᱟᱬᱟ ᱠᱟᱹᱬᱤ ᱞᱮᱠᱟᱜᱮ, ᱵᱟᱢ ᱵᱩᱡᱷᱟᱹᱣᱟ ᱱᱚᱣᱟ ᱪᱮᱫ ᱚᱞ ᱢᱮᱱᱟᱜᱼᱟ, ᱪᱮᱫ ᱢᱮᱱᱟᱜ ᱟᱠᱟᱫᱟ, ᱵᱟᱢ ᱯᱟᱲᱦᱟᱣ ᱫᱟᱲᱮᱭᱟᱜᱼᱟ᱾ ᱟᱨ ᱚᱯᱷᱤᱥ ᱟᱫᱟᱞᱚᱛ ᱟᱢᱟᱜ ᱨᱮᱸᱜᱮᱡ ᱨᱟᱵᱟᱝ ᱚᱸᱰᱮ ᱵᱟᱢ ᱞᱟᱹᱭ ᱫᱟᱲᱮᱭᱟᱜᱼᱟ᱾ ᱟᱵᱚ ᱛᱟᱛᱮ ᱡᱟᱦᱟᱱᱟᱜ ᱯᱟᱹᱨᱥᱤ ᱛᱮᱜᱮ ᱦᱩᱭᱩᱜ, ᱠᱤᱱᱛᱩ ᱟᱵᱚ ᱥᱮᱪᱮᱫ ᱛᱮ ᱞᱟᱦᱟᱜ ᱜᱮ ᱦᱩᱭᱩᱜ ᱛᱟᱵᱚᱱᱟ᱾ ᱟᱨ ᱱᱚᱜᱼᱚᱭ ᱡᱮ ᱟᱵᱚ ᱢᱮᱱᱟᱜ ᱵᱚᱱᱟ ᱱᱚᱣᱟ ᱫᱷᱟᱹᱨᱛᱤ ᱯᱩᱨᱤ ᱨᱮ, ᱪᱮᱫ ᱞᱮᱠᱟ ᱠᱟᱛᱮ ᱢᱮᱱᱟᱜ ᱵᱚᱱᱟ, ᱟᱵᱚ ᱪᱮᱫ ᱞᱮᱠᱟ ᱠᱟᱛᱮ ᱱᱚᱣᱟ ᱪᱟᱞᱟᱜ ᱠᱟᱱᱟ, ᱟᱵᱚ ᱜᱮ ᱵᱟᱝ ᱪᱮᱫ ᱞᱮᱠᱟ ᱠᱟᱛᱮ ᱟᱵᱚ ᱱᱤᱛᱚᱜ ᱵᱚᱱ ᱡᱚᱢ ᱮᱫᱟ ᱵᱚᱱ, ᱧᱩᱭ ᱫᱟᱵᱚᱱ, ᱡᱚᱢ ᱧᱩ ᱠᱷᱚᱱ ᱫᱚ ᱱᱚᱜᱼᱚᱭ ᱡᱮ ᱥᱮᱪᱮᱫ ᱠᱟᱛᱮᱢ ᱞᱟᱦᱟ ᱞᱮᱱᱠᱷᱟᱱ ᱟᱢ ᱫᱚᱢ ᱵᱩᱡᱷᱟᱹᱣ ᱫᱟᱲᱮᱭᱟᱜᱼᱟ ᱡᱮ ᱟᱵᱚ ᱚᱠᱟ ᱞᱮᱠᱟ ᱨᱮ ᱢᱮᱱᱟᱜ ᱵᱚᱱᱟ ᱥᱮ ᱫᱤᱥᱚᱢ ᱨᱮ ᱪᱮᱫ ᱪᱤᱠᱟᱹᱜ ᱠᱟᱱᱟ᱾ ᱱᱚᱣᱟ ᱛᱮᱜᱮ ᱚᱱᱟ ᱥᱮᱪᱮᱫ ᱢᱟᱨᱥᱟᱞ ᱛᱟᱞᱟ ᱛᱮᱜᱮ ᱟᱢ ᱫᱚ ᱛᱚᱵᱮᱱᱟᱢ ᱵᱩᱜᱤ ᱵᱟᱹᱲᱤᱡ ᱮᱢ ᱵᱩᱡᱷᱟᱹᱣ ᱫᱟᱲᱮᱭᱟᱜᱼᱟ᱾ ᱵᱩᱜᱤ ᱟᱨ ᱚᱠᱟᱴᱟᱜ ᱵᱟᱹᱲᱤᱡ ᱚᱠᱟᱴᱟᱜ, ᱥᱮᱪᱮᱫ ᱵᱟᱝᱠᱷᱟᱱ ᱠᱤᱱᱛᱩ ᱵᱟᱢ ᱵᱩᱡᱷᱟᱹᱣ ᱫᱟᱲᱮᱭᱟᱜᱼᱟ ᱱᱚᱣᱟ᱾ ᱟᱫᱚ ᱟᱭᱢᱟ ᱜᱟᱱ ᱜᱮ ᱢᱚᱴᱟᱢᱩᱴᱤ ᱠᱟᱹᱦᱱᱤ ᱨᱮᱱᱟᱜ ᱥᱟᱛᱟᱢ ᱠᱚᱫᱚ ᱦᱟᱸᱜ ᱵᱚᱱ ᱵᱩᱡᱽ ᱫᱟᱲᱮᱭᱟᱫᱟ᱾ ᱟᱫᱚ ᱮᱱᱛᱮ ᱨᱮᱦᱚᱸ ᱢᱤᱫᱴᱮᱱ ᱵᱟᱨᱭᱟ ᱦᱟᱸᱜ ᱚᱱᱠᱟᱱᱟᱜ ᱟᱹᱲᱟᱹ ᱠᱚ ᱢᱮᱱᱟᱜ ᱟᱠᱟᱫᱟ, ᱡᱟᱦᱟᱸ ᱟᱹᱲᱟᱹ ᱠᱚᱫᱚ ᱦᱚᱭᱛᱳ ᱟᱵᱚ ᱥᱮᱫ ᱢᱤᱫ ᱨᱚᱠᱚᱢ ᱠᱚ ᱨᱚᱲᱟ, ᱮᱴᱟᱜ ᱥᱮᱫ ᱢᱤᱫ ᱨᱚᱠᱚᱢ ᱠᱚ ᱨᱚᱲᱟ, ᱱᱚᱝᱠᱟ ᱦᱚᱭᱛᱳ ᱛᱟᱦᱮᱱ ᱜᱮᱭᱟ᱾ ᱮᱱᱛᱮ ᱱᱚᱣᱟ ᱫᱚ ᱠᱟᱹᱴᱤᱡ ᱱᱚᱜᱼᱚᱭ ᱡᱮᱢᱚᱱ ᱱᱚᱣᱟ ᱨᱟᱢᱜᱟᱲ ᱨᱮᱱ ᱮᱨᱟᱛ ᱛᱮ ᱡᱟᱦᱟᱸ ᱟᱹᱰᱤᱭᱟᱹ ᱨᱮ ᱯᱟᱴᱟᱞᱮ᱾ ᱯᱟᱴᱟᱞᱮ ᱥᱚᱵᱫᱚ ᱨᱮᱱᱟᱜ ᱥᱮ ᱱᱚᱣᱟ ᱟᱹᱲᱟᱹ ᱨᱮᱱᱟᱜ ᱠᱟᱛᱷᱟ ᱢᱮᱱᱮᱫ ᱪᱮᱫ? ᱯᱟᱴᱟᱞᱮ ᱢᱟᱱᱮ ᱛᱤᱠᱚᱲ, ᱡᱟᱦᱟᱸ ᱫᱚ ᱢᱟᱱᱮ ᱠᱟᱴᱠᱤ, ᱡᱟᱦᱟᱸ ᱫᱚᱠᱚ ᱞᱟᱹᱭᱟ ᱟᱹᱰᱤ ᱠᱮᱴᱮᱡ ᱧᱚᱜ ᱮ ᱠᱟᱹᱢᱤᱭᱟ, ᱡᱟᱦᱟᱱᱟᱜ ᱮ ᱠᱟᱹᱢᱤᱭᱟ ᱥᱟᱯᱷᱟ ᱥᱟᱹᱯᱷᱤ ᱠᱟᱹᱢᱤ, ᱡᱟᱦᱟᱱᱟᱜ ᱮ ᱥᱟᱵᱟ ᱠᱟᱹᱢᱤ ᱯᱩᱨᱟᱹᱣᱟᱭ᱾ ᱡᱟᱦᱟᱸ ᱫᱚ ᱚᱱᱟ ᱠᱷᱟᱹᱛᱤᱨ ᱛᱮᱜᱮ ᱟᱠᱚ ᱜᱷᱟᱨᱚᱸᱡᱽ ᱨᱮ, ᱡᱟᱦᱟᱸ ᱜᱷᱟᱨᱚᱸᱡᱽ ᱨᱮ ᱵᱟᱠᱚ ᱞᱟᱹᱭᱟ, ᱠᱩᱲᱤ, ᱢᱟᱱᱮ ᱠᱩᱲᱤ ᱦᱚᱯᱚᱱ ᱜᱮ, ᱡᱟᱦᱟᱸ ᱟᱭᱳ ᱦᱚᱲ ᱜᱮ, ᱩᱱᱠᱩ ᱜᱷᱟᱨᱚᱸᱡᱽ ᱨᱮ ᱡᱩᱫᱤ ᱵᱟᱠᱚ ᱠᱮᱴᱮᱡ ᱧᱚᱜᱚᱜᱼᱟ, ᱚᱱᱟ ᱜᱷᱟᱨᱚᱸᱡᱽ ᱫᱚ ᱵᱟᱭ ᱠᱮᱴᱮᱡᱚᱜᱼᱟ᱾ ᱛᱟᱦᱞᱮ ᱩᱱᱠᱩ ᱜᱮ ᱠᱤᱱᱛᱩ ᱠᱚ ᱚᱲᱟᱜ ᱞᱩᱠᱷᱤ ᱠᱟᱱᱟ ᱠᱚ᱾ ᱟᱨ ᱩᱱᱠᱩ ᱫᱚ ᱢᱟᱱᱮ ᱟᱹᱰᱤ ᱛᱤᱠᱚᱲ ᱜᱮ ᱛᱟᱦᱮᱱ ᱦᱩᱭᱩᱜ ᱛᱟᱠᱚᱣᱟ, ᱡᱟᱦᱟᱸ ᱛᱮᱜᱮ ᱱᱩᱭ ᱫᱚ ᱵᱟᱝ ᱦᱚᱸ, ᱚᱱᱟ ᱛᱮᱜᱮ ᱟᱠᱚᱣᱟᱜ ᱚᱱᱟ ᱠᱚᱢ ᱡᱟᱦᱟᱸ ᱩᱰᱟᱹᱝ ᱠᱚ ᱟᱹᱜᱩᱭᱮᱫᱟ ᱠᱟᱹᱢᱤ ᱠᱟᱛᱮ, ᱚᱱᱟ ᱛᱮᱜᱮ ᱠᱟᱹᱢᱤ ᱨᱮ ᱞᱟᱜᱟᱣ ᱠᱟᱛᱮ ᱡᱚᱛᱚᱣᱟᱜ ᱜᱮᱠᱚ ᱠᱚᱨᱟᱣ ᱫᱟᱲᱮᱭᱟᱜ ᱠᱟᱱᱟ᱾ ᱚᱱᱟ ᱞᱟᱹᱜᱤᱫ ᱯᱟᱴᱟᱞᱮ ᱫᱚ ᱚᱱᱟ ᱠᱟᱹᱥᱤ ᱨᱮᱭᱟᱜ ᱠᱟᱛᱷᱟ ᱢᱤᱫᱴᱟᱝ ᱢᱮᱱᱟᱜᱼᱟ᱾ ᱚᱱᱟ ᱫᱚ ᱠᱟᱴᱟ ᱤᱭᱟᱹ ᱚᱲᱟᱜ ᱠᱟᱱᱟ᱾ ᱠᱟᱴᱟᱞᱳ, ᱡᱟᱦᱟᱸ ᱫᱚ ᱠᱟᱴᱟᱞᱳ᱾ ᱟᱨᱦᱚᱸ ᱡᱮᱢᱚᱱ ᱢᱮᱱᱟᱜ ᱟᱠᱟᱫᱟ, ᱱᱚᱜᱼᱚᱭ ᱯᱳᱭᱞᱳ ᱡᱚᱠᱷᱚᱱ ᱤᱛᱩᱱ ᱟᱥᱲᱟ ᱨᱮ ᱪᱟᱞᱟᱜ ᱠᱟᱱᱟ ᱟᱛᱳ ᱨᱮ, ᱧᱮᱞᱮᱫ ᱠᱚᱣᱟ ᱮᱴᱟᱜ ᱯᱟᱹᱨᱥᱤ ᱛᱮᱠᱚ ᱦᱟᱸᱜ ᱠᱚ ᱨᱚᱲ ᱠᱟᱱᱟ ᱢᱟᱪᱮᱫ ᱠᱚ᱾ ᱟᱫᱚ ᱚᱸᱰᱮ ᱪᱟᱞᱟᱣ ᱠᱟᱛᱮ ᱩᱱᱤ ᱡᱟᱦᱟᱸ ᱩᱱᱤ ᱵᱷᱟᱹᱲᱩᱢᱵᱷᱟᱜ ᱦᱚᱪᱚ ᱞᱮᱫᱟ, ᱚᱱᱟ ᱵᱷᱟᱹᱲᱩᱢᱵᱷᱟᱜ ᱟᱹᱲᱟᱹ ᱨᱮᱱᱟᱜ ᱢᱮᱱᱮᱫ ᱫᱚ ᱵᱷᱟᱹᱲᱩᱢᱵᱷᱟᱜ ᱢᱟᱱᱮ ᱚᱸᱰᱮ ᱡᱚᱠᱷᱚᱱ ᱟᱢ ᱡᱟᱦᱟᱱᱟᱜ ᱮᱢ ᱧᱮᱧᱟᱢ ᱠᱮᱫᱟ, ᱡᱟᱦᱟᱸ ᱫᱚ ᱵᱟᱭ ᱵᱷᱟᱹᱵᱤᱛ ᱠᱟᱣᱱᱟ, ᱵᱟᱭ ᱧᱮᱞ ᱠᱟᱣᱱᱟ, ᱵᱟᱝ ᱧᱮᱞᱟᱜ ᱡᱚᱠᱷᱚᱱ ᱧᱮᱞ ᱠᱮᱫᱟ, ᱩᱱᱤ ᱫᱚ ᱦᱟᱦᱟᱲᱟ ᱩᱛᱟᱹᱨ ᱮᱱᱟ, ᱦᱟᱦᱟᱲᱟ ᱜᱮ ᱵᱩᱡᱷᱟᱹᱣ ᱠᱮᱫᱟ᱾ ᱱᱚᱣᱟ ᱫᱚ ᱚᱠᱟ ᱞᱮᱠᱟᱱ ᱨᱚᱲ ᱠᱟᱱᱟ, ᱪᱮᱫ ᱟᱲᱟᱝ ᱠᱟᱱᱟ, ᱱᱚᱣᱟ ᱢᱟᱛᱚ ᱵᱟᱹᱧ ᱵᱟᱲᱟᱭᱟ᱾ ᱚᱸᱰᱮ ᱪᱟᱞᱟᱣ ᱠᱟᱛᱮ ᱚᱸᱰᱮ ᱫᱚ ᱦᱟᱦᱟᱲᱟ ᱨᱮᱱᱟᱜ ᱠᱟᱛᱷᱟ ᱠᱟᱱᱟ᱾ ᱢᱟᱱᱮ ᱟᱡ ᱦᱚᱸ ᱵᱟᱭ ᱵᱩᱡᱽ ᱫᱟᱲᱮᱭᱟᱜ ᱠᱟᱱᱟ, ᱤᱧ ᱫᱚ ᱚᱠᱟᱨᱮ ᱢᱤᱱᱟᱹᱧᱟ, ᱪᱮᱫ ᱢᱟᱱᱮ ᱟᱸᱫᱟ ᱫᱩᱸᱫᱟᱹ ᱜᱮ ᱡᱟᱦᱟᱸ ᱫᱚ ᱦᱟᱦᱟᱲᱟ ᱜᱮ ᱵᱩᱡᱷᱟᱹᱣ᱾ ᱚᱱᱟ ᱠᱟᱛᱷᱟ ᱜᱮ ᱚᱱᱟ ᱵᱷᱟᱹᱲᱩᱢᱵᱷᱟᱜ ᱨᱮᱭᱟᱜ ᱠᱟᱛᱷᱟ ᱢᱮᱱᱟᱜᱼᱟ, ᱠᱟᱛᱷᱟ ᱡᱟᱹᱱᱤᱡ ᱨᱚᱲ ᱠᱟᱱ ᱜᱮᱭᱟ᱾ ᱦᱮᱸ, ᱟᱫᱚ ᱱᱚᱰᱮ ᱡᱟᱦᱟᱸᱭ ᱥᱤᱨᱟᱹᱢ ᱢᱟᱜ ᱠᱟᱛᱮ ᱟᱨ ᱠᱚ ᱡᱟᱦᱟᱸᱭ ᱟᱡ ᱨᱮᱱ ᱦᱚᱯᱚᱱ ᱠᱚ ᱢᱮᱱᱟᱜ ᱠᱚᱣᱟ ᱨᱟᱡᱽᱵᱟᱲ ᱨᱮ, ᱩᱱᱤ ᱫᱚ ᱡᱮᱢᱚᱱ ᱫᱷᱩᱛᱤ ᱯᱟᱹᱲᱤ ᱠᱟᱛᱮ ᱟᱡ ᱮ ᱵᱷᱮᱡᱟᱣ ᱟᱠᱟᱫ ᱠᱚᱣᱟ᱾ ᱵᱷᱮᱡᱟᱣ ᱠᱟᱛᱮ ᱟᱫᱚ ᱩᱱᱠᱩ ᱡᱟᱦᱟᱸᱭ ᱠᱩᱲᱟᱹᱭ ᱠᱚ ᱧᱟᱢᱟ, ᱚᱱᱟ ᱠᱩᱲᱟᱹᱭ ᱨᱮᱱᱟᱜ ᱡᱟᱦᱟᱸ ᱫᱩᱢᱦᱟᱹ ᱦᱩᱲᱩ, ᱚᱱᱟ ᱫᱩᱢᱦᱟᱹ ᱦᱩᱲᱩ ᱜᱮ ᱟᱭᱟᱜ ᱪᱟᱞᱟᱣ᱾ ᱛᱟᱦᱞᱮ ᱚᱸᱰᱮ ᱫᱚ ᱦᱟᱸᱜ ᱢᱟᱱᱮ ᱟᱹᱞᱤᱧᱟᱜ ᱜᱮ ᱢᱟᱱᱮ ᱠᱩᱠᱞᱤ ᱛᱟᱦᱮᱱᱟ, ᱛᱟᱦᱞᱮ ᱟᱛᱳ ᱨᱮᱱ ᱟᱨᱠᱤ, ᱟᱨ ᱠᱚ ᱜᱤᱫᱽᱨᱟᱹ ᱠᱚᱫᱚ ᱛᱤᱱ ᱦᱚᱲ ᱠᱚᱲᱟ ᱛᱤᱱ ᱦᱚᱲ ᱠᱩᱲᱤ ᱠᱚ ᱛᱟᱦᱮᱸ ᱠᱟᱱᱟ? ᱟᱠᱚ ᱫᱚ ᱚᱸᱰᱮ ᱯᱮᱭᱟ ᱠᱩᱲᱤ ᱠᱟᱱᱟ ᱠᱚ, ᱦᱮᱸ, ᱯᱮᱭᱟ ᱠᱩᱲᱤ ᱟᱠᱚ, ᱯᱮᱭᱟ ᱠᱚᱲᱟ ᱟᱠᱚ᱾ ᱵᱚᱞᱮ ᱯᱮᱭᱟ ᱠᱩᱲᱤ ᱩᱱᱠᱩ ᱦᱚᱸ ᱟᱨ ᱯᱮᱭᱟ ᱠᱚᱲᱟ ᱢᱚᱫᱽᱫᱷᱮ ᱵᱟᱨᱭᱟ ᱠᱚᱲᱟ ᱩᱱᱠᱤᱱ ᱦᱚᱸ ᱵᱷᱚᱨᱛᱤ ᱠᱚ ᱫᱚᱦᱚ ᱟᱠᱟᱫ ᱠᱤᱱᱟ᱾ ᱟᱨ ᱩᱱᱠᱩ ᱦᱚᱸ ᱮᱴᱟᱜ ᱨᱮ ᱠᱟᱹᱲᱢᱤ ᱞᱮᱠᱟ ᱜᱮ ᱠᱚ ᱫᱚᱦᱚ ᱟᱠᱟᱫ ᱠᱚᱣᱟ, ᱯᱮᱭᱟ ᱠᱩᱲᱤ ᱦᱚᱸ ᱫᱚᱦᱚ ᱟᱠᱟᱫ ᱠᱚᱣᱟ᱾ ᱛᱟᱦᱞᱮ ᱩᱱᱠᱩ ᱫᱚ ᱩᱱᱠᱩᱣᱟᱜ ᱡᱟᱦᱟᱸ ᱦᱳᱲᱳ ᱪᱟᱣᱞᱮ ᱡᱟᱦᱟᱸ ᱠᱚ ᱧᱟᱢᱮᱫ ᱫᱚ, ᱦᱮᱸ, ᱡᱟᱦᱟᱸ ᱫᱚ ᱢᱟᱱᱮ ᱵᱚᱪᱷᱚᱨ ᱢᱩᱪᱟᱹᱫ ᱨᱮ ᱡᱟᱦᱟᱸ ᱠᱩᱲᱟᱹᱭ ᱠᱚ ᱧᱟᱢᱟ, ᱚᱱᱟᱜᱮ ᱢᱤᱫ ᱥᱟᱶᱛᱮ ᱟᱹᱜᱩ ᱞᱮᱠᱷᱟᱱ ᱫᱩᱢᱦᱟᱹ, ᱢᱟᱱᱮ ᱟᱹᱜᱩᱭ ᱫᱟᱠᱚ᱾ ᱚᱱᱟ ᱠᱷᱚᱱ ᱜᱮ ᱟᱠᱚᱣᱟᱜ ᱡᱟᱦᱟᱸ ᱜᱷᱟᱨᱚᱸᱡᱽ ᱨᱮᱭᱟᱜ ᱥᱟᱶᱛᱮ ᱩᱱᱠᱩᱣᱟᱜ ᱡᱟᱦᱟᱸ ᱦᱚᱨᱚᱜ ᱵᱟᱸᱫᱮ, ᱚᱱᱟ ᱠᱚ ᱜᱮᱠᱚ ᱡᱚᱛᱚ ᱠᱤᱪᱷᱩ, ᱚᱱᱟ ᱠᱤᱪᱷᱩ ᱦᱟᱹᱴᱤᱧ ᱦᱟᱯᱟᱴᱤᱧ ᱠᱟᱛᱮ ᱟᱹᱠᱤᱱ ᱚᱲᱟᱜ ᱥᱚᱝᱥᱟᱨ ᱠᱤᱱ ᱪᱟᱞᱟᱣ ᱮᱫᱟ, ᱥᱮ ᱚᱱᱟ ᱜᱷᱟᱨᱚᱸᱡᱽ ᱠᱤᱱ ᱠᱮᱴᱮᱡ ᱟᱠᱟᱫᱟ᱾ ᱟᱨ ᱠᱤᱱ ᱱᱚᱝᱠᱟ ᱟᱠᱚᱣᱟᱜ ᱜᱷᱟᱨᱚᱸᱡᱽ ᱨᱮᱭᱟᱜ ᱥᱟᱜᱟᱲ ᱜᱟᱹᱰᱤ ᱚᱱᱟ ᱠᱤᱱ ᱞᱟᱦᱟ ᱤᱫᱤᱭᱮᱫᱟ᱾ ᱚᱱᱟ ᱜᱮ ᱠᱟᱱᱟ᱾ ᱟᱨ ᱩᱱᱠᱩ ᱫᱚ ᱚᱱᱟ ᱠᱟᱹᱢᱤ ᱨᱮᱜᱮ ᱠᱤᱱ ᱠᱳᱞ ᱟᱠᱟᱫ ᱠᱚᱣᱟ, ᱵᱮᱥᱤ ᱠᱟᱹᱢᱤ᱾ ᱛᱟᱦᱞᱮ ᱱᱚᱜᱼᱚ ᱱᱚᱣᱟ ᱦᱩᱭᱩᱜ ᱠᱟᱱᱟ ᱦᱟᱸᱜ, ᱢᱟᱱᱮ ᱟᱱᱟᱴ ᱠᱟᱹᱢᱤ ᱨᱮᱱᱟᱜ ᱞᱟᱹᱭ ᱛᱮᱫᱚ᱾ ᱟᱫᱚ ᱜᱚᱛᱚ ᱵᱚᱪᱷᱚᱨ ᱡᱟᱦᱟᱸ ᱦᱟᱸᱜ 2024 ᱥᱟᱞ ᱨᱮᱫᱚ ᱱᱚᱰᱮ ᱠᱷᱚᱱᱟᱜ ᱵᱟᱨᱭᱟ ᱯᱨᱚᱥᱱᱚ ᱦᱮᱡ ᱞᱮᱱᱟ, ᱡᱮᱢᱚᱱ ᱵᱟᱨᱮᱰᱤ ᱨᱟᱡᱟ ᱦᱟᱲᱟᱢ ᱦᱩᱠᱩᱢ ᱨᱮᱱᱟᱜ ᱧᱩᱛᱩᱢ ᱪᱮᱫ ᱛᱟᱦᱮᱸ ᱠᱟᱱᱟ? ᱱᱚᱣᱟ 1 ᱱᱚᱢᱵᱚᱨ ᱨᱮᱱᱟᱜ MCQ ᱞᱮᱠᱟ ᱛᱟᱦᱮᱸ ᱠᱟᱱᱟ᱾ ᱟᱨ 3 ᱱᱚᱢᱵᱚᱨ ᱨᱮᱱᱟᱜ ᱦᱟᱸᱜ ᱯᱨᱚᱥᱱᱚ ᱧᱩᱨ ᱞᱮᱱᱟ, 3 ᱱᱚᱢᱵᱚᱨ ᱨᱮᱱᱟᱜ, ᱱᱚᱣᱟ ᱠᱩᱞ ᱦᱟᱴ ᱰᱟᱹᱰᱤ ᱦᱟᱴ ᱥᱤᱫᱚᱢ ᱨᱮᱱᱟᱜ ᱠᱟᱛᱷᱟ ᱜᱮ ᱛᱟᱨᱠᱤᱠ ᱠᱟᱱᱟ᱾ ᱱᱚᱣᱟ ᱪᱮᱫ ᱠᱟᱛᱷᱟ ᱟᱨ ᱚᱠᱟ ᱞᱮᱠᱟ ᱛᱟᱨᱠᱤᱠ ᱠᱟᱱᱟ, ᱚᱱᱟ ᱵᱟᱨᱭᱟ ᱦᱟᱸᱜ ᱠᱩᱠᱞᱤ ᱦᱮᱡ ᱞᱮᱱ ᱛᱟᱦᱮᱸᱫ᱾ ᱟᱫᱚ ᱱᱚᱰᱮ ᱢᱚᱱᱮ ᱦᱩᱭᱩᱜ ᱠᱟᱱᱟ ᱡᱮ 5 ᱱᱟᱢᱵᱟᱨ ᱨᱮᱱᱟᱜ ᱦᱟᱸᱜ ᱱᱤᱭᱟᱹ ᱥᱮᱨᱢᱟ ᱫᱚ ᱦᱚᱭᱛᱳ ᱧᱩᱨᱩᱜ ᱜᱮᱭᱟ ᱯᱟᱞᱮᱱ᱾ ᱟᱨ ᱱᱚᱜᱼᱚ ᱡᱟᱦᱟᱸ SAQ ᱟᱨᱠᱤ, ᱱᱚᱣᱟ ᱦᱚᱸ ᱦᱚᱭᱛᱳ ᱧᱩᱨᱩᱜᱼᱟ᱾ ᱥᱚᱨᱴ ᱟᱱᱥᱟᱨ ᱴᱟᱭᱤᱯ ᱡᱟᱦᱟᱸ ᱫᱚ, ᱦᱮᱸ, ᱚᱱᱟ ᱨᱮᱦᱚᱸ ᱦᱤᱡᱩᱜᱼᱟ, ᱡᱟᱦᱟᱸ ᱫᱚ ᱚᱱᱟ ᱫᱚ ᱮᱢ ᱛᱟᱦᱮᱱᱟ ᱯᱩᱱᱭᱟ ᱜᱮ᱾ ᱯᱩᱱᱭᱟ ᱛᱮᱞᱟ ᱜᱮ ᱮᱢ ᱛᱟᱦᱮᱱᱟ, ᱚᱱᱟ ᱢᱚᱫᱽᱫᱷᱮ ᱢᱤᱫᱴᱟᱝ ᱛᱮᱞᱟᱢ ᱚᱞᱟ᱾ ᱟᱨ ᱡᱟᱦᱟᱸ ᱫᱚ ᱱᱚᱣᱟ ᱜᱤᱧ ᱞᱟᱹᱭᱟ ᱡᱮ ᱟᱠᱚ ᱯᱟᱲᱦᱟᱣ ᱞᱮᱠᱷᱟᱱ ᱫᱚ ᱟᱹᱰᱤ ᱱᱟᱯᱟᱭ ᱛᱮᱜᱮ ᱠᱚ ᱚᱞ ᱫᱟᱲᱮᱭᱟᱜᱼᱟ᱾ ᱟᱨ ᱯᱟᱲᱦᱟᱣ ᱠᱟᱛᱮ ᱚᱞ ᱜᱮ ᱱᱟᱯᱟᱭᱟ᱾ ᱡᱮ ᱱᱚᱣᱟ ᱡᱟᱦᱟᱸ ᱪᱤᱛᱟᱹᱨ, ᱱᱚᱣᱟ ᱪᱤᱛᱟᱹᱨ ᱫᱚᱢ ᱯᱟᱲᱦᱟᱣ ᱞᱮᱠᱷᱟᱱ ᱟᱢ ᱫᱚᱢ ᱡᱷᱟᱞᱠᱟᱣᱟ ᱢᱮᱫ ᱥᱟᱢᱟᱝ ᱨᱮᱜᱮ᱾ ᱦᱮᱸ, ᱢᱮᱫ ᱥᱟᱢᱟᱝ ᱨᱮᱜᱮ ᱡᱷᱟᱞᱠᱟᱜᱼᱟ᱾ ᱟᱨ ᱱᱚᱣᱟ ᱫᱚ ᱟᱨᱦᱚᱸ ᱱᱚᱣᱟ ᱜᱤᱧ ᱞᱟᱹᱭᱟ ᱡᱮ ᱚᱱᱟ ᱡᱟᱦᱟᱸ ᱚᱞ ᱢᱮᱱᱟᱜ ᱟᱠᱟᱫᱟ ᱱᱚᱣᱟ ᱟᱱᱟᱴ ᱠᱟᱹᱦᱱᱤ ᱛᱟᱞᱟᱨᱮ, ᱚᱱᱟ ᱡᱟᱦᱟᱸ ᱠᱟᱛᱷᱟ ᱠᱚ ᱠᱷᱚᱱ ᱫᱚ ᱯᱟᱲᱦᱟᱣ ᱞᱮᱠᱷᱟᱱ ᱠᱚ ᱟᱨᱦᱚᱸ ᱱᱟᱣᱟ ᱱᱟᱣᱟ ᱠᱟᱛᱷᱟ ᱟᱹᱲᱟᱹ ᱟᱛᱮ ᱜᱮ ᱥᱮ ᱱᱟᱣᱟ ᱱᱟᱣᱟ ᱟᱨᱦᱚᱸ ᱱᱚᱣᱟ ᱟᱹᱭᱟᱹᱛ ᱠᱚ ᱛᱮᱭᱟᱨ ᱠᱟᱛᱮ ᱟᱠᱚ ᱠᱚ ᱚᱞ ᱜᱟᱵᱟᱱ ᱫᱟᱲᱮᱭᱟᱜᱼᱟ᱾ ᱟᱠᱚ ᱛᱟᱞᱟ ᱠᱷᱚᱱ ᱜᱮ ᱱᱚᱣᱟ ᱫᱚ ᱩᱰᱩᱠᱚᱜᱼᱟ᱾ ᱦᱮᱸ᱾ ᱱᱚᱣᱟ ᱫᱚ ᱮᱠᱟᱞ ᱞᱟᱹᱠᱛᱤ ᱠᱟᱱ ᱞᱮᱠᱷᱟᱱ ᱫᱚ, ᱢᱟᱱᱮ, ᱥᱟᱱᱟᱢ ᱦᱚᱲ ᱞᱮᱠᱟᱱᱟᱜ ᱜᱮ ᱢᱤᱫᱴᱮᱱ ᱱᱚᱣᱟ ᱟᱱᱟᱴ ᱫᱚ ᱢᱮᱱᱟᱜᱼᱟ᱾ ᱥᱟᱱᱟᱢ ᱦᱚᱲ ᱞᱮᱠᱟᱱᱟᱜ ᱜᱮ ᱢᱮᱱᱟᱜ ᱟᱠᱟᱫᱟ᱾ ᱟᱨ ᱱᱚᱰᱮ ᱜᱮ ᱢᱮᱱᱟᱜ ᱟᱠᱟᱫ, ᱠᱚᱢ ᱠᱟᱛᱷᱟ ᱛᱮᱜᱮ ᱦᱚᱭᱛᱳ ᱠᱟᱹᱴᱤᱡ ᱠᱟᱹᱦᱱᱤ ᱠᱟᱱᱟ ᱛᱚ, ᱚᱱᱟ ᱛᱟᱞᱟ ᱛᱮᱜᱮ ᱡᱟᱜ ᱡᱚᱴᱮᱫ ᱢᱮᱱᱟᱜ ᱟᱠᱟᱫᱟ᱾ ᱡᱮᱢᱚᱱ ᱠᱟᱥᱢᱟ ᱛᱚᱛᱛᱚ ᱞᱟᱝ ᱞᱟᱹᱭ ᱠᱮᱫ ᱜᱮᱭᱟ᱾ ᱠᱟᱥᱢᱟ ᱛᱚᱛᱛᱚ ᱵᱚᱱ ᱢᱮᱛᱟᱜ ᱫᱚ ᱦᱚᱭᱛᱳ ᱡᱚᱛᱚ ᱵᱟᱠᱚ ᱵᱩᱡᱷᱟᱹᱣᱟ᱾ ᱠᱟᱥᱢᱟ ᱛᱚᱛᱛᱚ ᱵᱟᱠᱚ ᱞᱟᱹᱭᱟ ᱡᱮ ᱛᱮᱦᱮᱧ ᱠᱷᱚᱱ ᱫᱚ ᱵᱟᱹᱵᱩ ᱠᱟᱥᱢᱟ ᱛᱚᱛᱛᱚ ᱞᱮ ᱛᱚᱞᱟᱫ ᱢᱮᱭᱟ, ᱚᱱᱟ ᱠᱟᱥᱢᱟ ᱛᱚᱛᱛᱚ ᱫᱚ ᱥᱟᱰᱮ ᱜᱮᱭᱟ ᱴᱚᱠᱚᱨ ᱴᱚᱠᱚᱨ, ᱡᱟᱦᱟᱸ ᱫᱚ ᱵᱟᱹᱦᱩ ᱞᱮ ᱟᱹᱜᱩᱣᱟᱫ ᱢᱮᱭᱟ᱾ ᱟᱫᱚ ᱱᱚᱜᱼᱚ ᱱᱟ ᱦᱚᱸ ᱚᱱᱠᱟᱱᱟᱜ ᱟᱵᱚᱣᱟᱜ ᱵᱷᱮᱱᱛᱟ ᱠᱟᱛᱷᱟ ᱢᱮᱱᱟᱜ ᱟᱠᱟᱫᱟ᱾ ᱚᱱᱟ ᱦᱚᱸ ᱱᱚᱰᱮ ᱥᱟᱵ ᱨᱟᱠᱟᱵ ᱢᱮᱱᱟᱜᱼᱟ᱾ ᱚᱱᱟ ᱛᱟᱞᱟ ᱠᱷᱚᱱ ᱜᱮ ᱥᱟᱹᱜᱟᱹᱭ, ᱡᱟᱦᱟᱸ ᱫᱚ ᱟᱵᱚᱣᱟᱜ ᱡᱮ ᱥᱟᱹᱜᱟᱹᱭ ᱛᱟᱵᱚᱱ, ᱚᱱᱟ ᱥᱟᱹᱜᱟᱹᱭ ᱦᱚᱸ ᱱᱚᱰᱮ ᱫᱚ ᱠᱚᱢ ᱠᱟᱛᱷᱟ ᱛᱮᱜᱮ ᱢᱮᱱᱟᱜ ᱟᱠᱟᱫ ᱜᱮᱭᱟ᱾ ᱡᱮᱢᱚᱱ ᱥᱟᱹᱜᱟᱹᱭ ᱫᱚ ᱞᱟᱹᱭ ᱜᱟᱱᱚᱜ ᱜᱮ ᱡᱟᱱᱟᱢ ᱥᱟᱹᱜᱟᱹᱭ, ᱵᱟᱯᱞᱟ ᱥᱟᱹᱜᱟᱹᱭ ᱟᱨ ᱫᱤᱥᱚᱢ ᱥᱟᱹᱜᱟᱹᱭ, ᱥᱮ ᱯᱩᱞᱤᱭᱟᱹ ᱥᱟᱹᱜᱟᱹᱭ ᱦᱚᱸᱠᱚ ᱞᱟᱹᱭᱮᱫ ᱜᱮᱭᱟ᱾ ᱱᱮᱜᱼᱮ ᱱᱤᱭᱟᱹ ᱥᱟᱹᱜᱟᱹᱭ ᱠᱚᱜᱮ ᱟᱵᱚᱣᱟᱜ ᱥᱟᱹᱜᱟᱹᱭ ᱛᱟᱞᱟ ᱨᱮᱜᱮ ᱯᱟᱲᱟᱜ ᱠᱟᱱᱟ᱾ ᱚᱸᱰᱮ ᱦᱚᱸ ᱡᱟᱦᱟᱸ ᱠᱚᱢ ᱠᱟᱛᱷᱟ ᱛᱮᱜᱮ ᱡᱮ ᱟᱹᱞᱤᱧ ᱟᱹᱵᱤᱱ ᱟᱨ ᱥᱟᱶᱛᱮ ᱵᱟᱞᱟᱭᱟ ᱥᱟᱹᱜᱟᱹᱭ ᱡᱟᱦᱟᱸ ᱟᱵᱚ ᱨᱮᱭᱟᱜ ᱠᱟᱛᱷᱟ ᱢᱮᱱᱟᱜ ᱟᱠᱟᱫᱟ᱾ ᱟᱫᱚ ᱚᱸᱰᱮ ᱡᱮᱢᱚᱱ ᱱᱚᱣᱟ ᱥᱟᱹᱜᱟᱹᱭ ᱠᱟᱛᱷᱟ ᱞᱟᱹᱭ ᱠᱮᱫ ᱛᱟᱞᱟᱝᱟ, ᱱᱚᱣᱟ ᱥᱟᱹᱜᱟᱹᱭ ᱱᱤᱛᱚᱜ ᱫᱚ ᱧᱮᱞ ᱦᱩᱭᱩᱜ ᱠᱟᱱᱟ, ᱱᱚᱣᱟ ᱵᱟᱝᱞᱟ ᱨᱮᱱᱟᱜ ᱚᱱᱩᱥᱟᱨ ᱛᱮᱢᱟ ᱦᱟᱸᱜ ᱟᱹᱰᱤ ᱦᱚᱲ ᱟᱹᱰᱤ ᱨᱚᱠᱚᱢ ᱠᱚ ᱞᱟᱹᱭ ᱜᱮᱭᱟ᱾ ᱟᱫᱚ ᱮᱱᱛᱮ ᱨᱮᱦᱚᱸ ᱛᱮᱦᱮᱧ ᱜᱟᱯᱟ ᱧᱮᱞᱚᱜ ᱠᱟᱱᱟ ᱥᱟᱱᱛᱟᱲ ᱠᱚᱦᱚᱸ ᱟᱹᱵᱤᱱ ᱟᱹᱞᱤᱧ ᱠᱟᱛᱷᱟ ᱡᱚᱛᱷᱟᱛ ᱡᱟᱭᱜᱟ ᱨᱮ ᱵᱟᱝᱠᱚ ᱞᱟᱹᱭ᱾ ᱟᱫᱚ ᱚᱱᱟ ᱠᱚᱦᱚᱸ ᱱᱚᱣᱟ ᱥᱟᱹᱜᱟᱹᱭ ᱟᱫᱚ ᱱᱚᱣᱟ ᱜᱮ ᱞᱟᱹᱭᱚᱜᱼᱟ, ᱱᱚᱣᱟ ᱠᱚ ᱫᱚ ᱚᱱᱚᱞᱤᱭᱟᱹ ᱠᱚᱜᱮ ᱠᱚ ᱫᱟᱲᱮᱭᱟᱜᱼᱟ᱾ ᱪᱮᱫᱟᱜ? ᱡᱟᱦᱟᱸᱭ ᱚᱞ ᱮᱫᱟᱭ, ᱚᱞ ᱨᱟᱠᱟᱵ ᱮᱫᱟᱭ, ᱱᱚᱣᱟ ᱫᱚ ᱱᱤᱛᱤ ᱠᱟᱱᱟ ᱛᱚ᱾ ᱛᱟᱦᱞᱮ ᱩᱱᱤ ᱱᱚᱰᱮ ᱧᱮᱞᱟᱭ ᱡᱮ ᱡᱮᱢᱚᱱ ᱜᱟᱭᱟᱱ ᱠᱚᱠᱚ ᱩᱫᱩᱜ ᱮᱫ ᱛᱟᱵᱚᱱᱟ, ᱜᱟᱭᱟᱱ ᱠᱚᱨᱮ ᱧᱮᱞ ᱧᱟᱢᱚᱜᱼᱟ ᱡᱮ ᱡᱟᱦᱟᱸᱨᱮ ᱟᱹᱵᱤᱱ ᱞᱟᱹᱭ ᱜᱟᱱᱚᱜᱼᱟ, ᱡᱮᱢᱚᱱ ᱡᱟᱦᱟᱸᱭ ᱱᱟᱣᱟᱱᱤᱡ ᱠᱚ ᱧᱮᱞ ᱠᱮᱫᱮᱭᱟ ᱡᱮ ᱟᱹᱵᱤᱱ ᱫᱚ ᱚᱠᱟ ᱠᱷᱚᱱ ᱵᱤᱱ ᱦᱮᱡ ᱟᱠᱟᱱᱟ, ᱚᱸᱰᱮ ᱫᱚ ᱞᱟᱹᱭ ᱮᱫᱟᱭ᱾ ᱮᱱᱠᱷᱟᱱ ᱢᱮᱛᱟᱭ ᱠᱟᱱᱟᱭ ᱡᱚᱠᱷᱚᱱ ᱦᱟᱱᱦᱟᱨ ᱛᱮᱫ ᱠᱟᱱᱟ, ᱟᱫᱚ ᱞᱟᱹᱭ ᱢᱟ ᱟᱢ ᱫᱟᱠᱟ ᱞᱚ ᱡᱚᱢ ᱢᱮ᱾ ᱛᱟᱦᱞᱮ ᱚᱸᱰᱮ ᱫᱚ ᱡᱟᱦᱟᱸ ᱨᱮ ᱟᱹᱵᱤᱱ ᱞᱟᱹᱭ ᱦᱩᱭᱩᱜᱼᱟ, ᱢᱮᱱᱠᱷᱟᱱ ᱚᱸᱰᱮ ᱫᱚ ᱟᱢ ᱟᱛᱮ ᱜᱮ ᱞᱟᱹᱭ ᱫᱟᱭ᱾ ᱛᱟᱦᱞᱮ ᱱᱚᱜᱼᱚᱭ ᱥᱟᱹᱜᱟᱹᱭ ᱫᱚ ᱚᱠᱟ ᱞᱮᱠᱟᱜ ᱠᱟᱱ ᱪᱚ, ᱟᱨ ᱱᱚᱣᱟ ᱫᱚ ᱢᱤᱫᱴᱟᱝ ᱞᱟᱹᱭ ᱜᱟᱱᱚᱜᱼᱟ ᱡᱮ ᱟᱹᱵᱤᱱ ᱥᱟᱹᱜᱟᱹᱭ ᱦᱚᱸ ᱱᱤᱛᱚᱜ ᱥᱮᱭᱟ ᱟᱹᱞᱩ ᱞᱮᱠᱟ ᱟᱠᱟᱱᱟ᱾ ᱢᱟᱱᱮ ᱥᱟᱹᱜᱟᱹᱭ ᱦᱚᱸ ᱥᱚᱞᱚᱢ ᱞᱚᱴᱚᱢᱚᱜ ᱠᱟᱱᱟ᱾ ᱪᱮᱫ ᱞᱮᱠᱟ? ᱡᱮ ᱡᱟᱦᱟᱸ ᱢᱤᱫᱴᱮᱱ ᱡᱩᱫᱤ ᱵᱟᱹᱦᱩ ᱮᱨᱟ ᱡᱩᱫᱤ ᱨᱚᱲ ᱟᱢᱟᱭ ᱟᱹᱵᱤᱱ ᱢᱮᱱᱛᱮ, ᱩᱱᱤ ᱫᱚ ᱢᱟᱹᱱᱟᱱ ᱦᱚᱲ ᱢᱮᱱᱛᱮ ᱨᱚᱲᱟᱢ ᱠᱟᱱᱟᱭ, ᱠᱤᱱᱛᱩ ᱮᱴᱟᱜ ᱦᱚᱲ ᱴᱷᱮᱱ ᱫᱚ ᱱᱚᱝᱠᱟ ᱧᱮᱞᱚᱜᱼᱟ, ᱩᱱᱤ ᱫᱚ ᱢᱟᱢᱚ ᱦᱚᱧᱦᱟᱨ, ᱵᱟᱠᱷᱟᱱ ᱠᱟᱠᱟ ᱦᱚᱧᱦᱟᱨ, ᱵᱟ ᱦᱚᱧᱦᱟᱨ, ᱡᱟᱦᱟᱸᱭ ᱜᱮ ᱦᱩᱭᱩᱜᱼᱟ, ᱡᱟᱦᱟᱸ ᱟᱵᱚᱣᱟᱜ ᱥᱟᱹᱜᱟᱹᱭ ᱛᱟᱞᱟᱨᱮ ᱢᱮᱱᱟᱜᱼᱟ᱾ ᱢᱮᱱᱠᱷᱟᱱ ᱱᱚᱣᱟ ᱫᱚ ᱞᱟᱹᱭ ᱜᱟᱱᱚᱜᱼᱟ ᱡᱮ ᱥᱟᱹᱜᱟᱹᱭ ᱫᱚ ᱥᱟᱹᱜᱟᱹᱭ ᱛᱟᱞᱟ ᱨᱮᱜᱮ ᱛᱟᱦᱮᱱᱟ᱾ ᱟᱢ ᱟᱛᱮ ᱜᱮ ᱢᱚᱱ ᱟᱛᱮ ᱨᱚᱲ ᱜᱟᱱᱚᱜᱼᱟ, ᱡᱮ ᱟᱢ ᱤᱧ ᱟᱛᱮ ᱵᱚᱱ ᱨᱚᱲᱟᱭ ᱠᱟᱱ ᱜᱮ, ᱱᱚᱣᱟ ᱫᱚ ᱴᱷᱤᱠ ᱜᱮᱭᱟ᱾ ᱚᱱᱟ ᱜᱮ ᱱᱚᱰᱮ ᱫᱚ ᱥᱟᱵ ᱨᱟᱠᱟᱵ ᱢᱮᱱᱟᱜᱼᱟ ᱠᱚᱢ ᱠᱟᱛᱷᱟ ᱛᱮ᱾ ᱟᱨ ᱱᱚᱣᱟ ᱠᱚᱜᱮ ᱢᱮᱱᱟᱜ ᱟᱠᱟᱫᱟ᱾ ᱟᱨ ᱱᱚᱣᱟ ᱫᱚ ᱱᱚᱣᱟ ᱪᱮᱫ ᱞᱮᱠᱟ ᱠᱟᱱᱟ, ᱵᱩᱜᱤ ᱠᱟᱱᱟ, ᱵᱟᱹᱲᱤᱡ ᱠᱟᱱᱟ, ᱱᱚᱣᱟ ᱫᱚ ᱯᱟᱹᱴᱷᱩᱣᱟᱹ ᱠᱚ ᱛᱟᱞᱟ ᱨᱮᱜᱮ ᱪᱟᱞ ᱮᱱᱟ᱾ ᱦᱮᱸ, ᱵᱩᱜᱤ ᱵᱟᱹᱲᱤᱡ᱾ ᱟᱨ ᱱᱚᱰᱮ ᱯᱨᱚᱥᱱᱚ ᱠᱚᱦᱚᱸ ᱦᱟᱸᱜ ᱥᱮ ᱱᱚᱣᱟ ᱠᱩᱠᱞᱤ ᱠᱚ ᱟᱭᱢᱟ ᱨᱚᱠᱚᱢᱟᱜ ᱢᱮᱱᱟᱜ ᱟᱠᱟᱫᱟ᱾ ᱟᱫᱚ ᱚᱱᱟ ᱫᱚ ᱛᱟᱭᱚᱢ ᱫᱟᱨᱟᱢ ᱛᱮ ᱟᱨᱦᱚᱸ ᱱᱚᱝᱠᱟ ᱜᱮ ᱦᱟᱸᱜ ᱚᱠᱛᱚ ᱵᱚᱱ ᱧᱟᱢ ᱞᱮᱠᱷᱟᱱ ᱵᱚᱱ ᱜᱟᱞᱢᱟᱨᱟᱣᱟ᱾ ᱟᱫᱚ ᱛᱮᱦᱮᱧ ᱫᱚ ᱡᱟᱹᱥᱛᱤ ᱦᱟᱸᱜ ᱵᱟᱵᱚᱱ ᱜᱟᱞᱢᱟᱨᱟᱣ ᱮᱫᱟ᱾ ᱯᱚᱨᱚᱵᱚᱨᱛᱤ ᱱᱚᱣᱟ ᱯᱚᱨᱤᱠᱠᱷᱟ ᱞᱟᱦᱟ ᱦᱟᱸᱜ ᱟᱨᱚ ᱱᱚᱣᱟ ᱨᱮᱱᱟᱜ ᱠᱚᱥᱪᱮᱱ ᱠᱚ ᱦᱟᱸᱜ ᱵᱚᱱ ᱟᱞᱳᱪᱚᱱᱟ, ᱯᱨᱚᱥᱱᱚ ᱠᱚ ᱦᱤᱡᱩᱜᱼᱟ᱾ ᱟᱨ ᱚᱠᱟ ᱞᱮᱠᱟᱱᱟᱜ ᱠᱚ ᱦᱟᱸᱜ ᱩᱛᱛᱚᱨ ᱪᱮᱫ ᱞᱮᱠᱟᱢ ᱚᱞᱟ ᱦᱟᱸᱜ, ᱚᱱᱟ ᱠᱚ ᱠᱟᱹᱴᱤᱡ ᱵᱚᱱ ᱟᱞᱳᱪᱚᱱᱟ᱾ ᱛᱮᱦᱮᱧ ᱫᱚ ᱛᱟᱦᱚᱞᱮ ᱢᱟ ᱮᱱᱠᱷᱟᱱ᱾ ᱴᱷᱤᱠ ᱟᱪᱷᱮ, ᱢᱟ ᱥᱟᱱᱟᱢ ᱠᱚᱜᱮ ᱡᱚᱦᱟᱨ᱾